ᱵᱟᱦᱨᱮ ᱠᱷᱚᱱᱟᱜ ᱫᱚ ᱪᱟᱹᱞᱩ ᱟᱠᱟᱱᱟ, ᱯᱚᱥᱪᱤᱢ ᱵᱚᱝᱜᱚ ᱨᱮ ᱥᱟᱱᱛᱟᱞᱤ ᱢᱤᱰᱤᱭᱟᱢ ᱪᱟᱹᱞᱩ ᱟᱠᱟᱱᱟ, ᱥᱚᱨᱠᱟᱨ ᱯᱟᱦᱴᱟ ᱠᱷᱚᱱᱟᱜ ᱥᱟᱱᱛᱟᱞᱤ ᱢᱤᱰᱤᱭᱟᱢ ᱪᱟᱹᱞᱩ ᱟᱠᱟᱱᱟ, ᱥᱚᱨᱠᱟᱨᱤ ᱠᱚᱞᱮᱡᱽ ᱨᱮ ᱱᱟᱯᱟᱭ ᱠᱟᱛᱷᱟ ᱠᱟᱱᱟ, ᱥᱚᱨᱠᱟᱨᱤ ᱤᱭᱩᱱᱤᱵᱷᱟᱨᱥᱤᱴᱤ ᱨᱮ ᱱᱟᱯᱟᱭ ᱠᱟᱛᱷᱟ ᱠᱟᱱᱟ, ᱠᱤᱱᱛᱩ ᱚᱱᱟ ᱵᱷᱤᱛᱤᱨ ᱨᱮᱱᱟᱜ ᱯᱚᱨᱤᱠᱟᱴᱷᱟᱢᱳ, ᱚᱱᱟ ᱵᱷᱤᱛᱤᱨ ᱨᱮᱱᱟᱜ ᱚᱱᱠᱟᱱ ᱫᱩᱠ ᱠᱚᱥᱴᱚ, ᱱᱚᱣᱟ ᱠᱚᱫᱚ ᱵᱟᱝ ᱥᱟᱵ ᱨᱟᱠᱟᱵ ᱨᱮᱱᱟᱜ ᱜᱮ ᱠᱟᱛᱷᱟ ᱠᱟᱱᱟ, ᱢᱮᱱᱠᱷᱟᱱ ᱥᱟᱵ ᱨᱟᱠᱟᱵ ᱦᱩᱭᱱᱟ, ᱡᱟᱛᱮ ᱱᱚᱣᱟ ᱠᱟᱛᱷᱟ ᱠᱟᱱᱟ, ᱱᱚᱣᱟ ᱦᱚᱸ ᱮᱠᱫᱚᱢ ᱩᱡᱽᱡᱚᱞ ᱵᱷᱚᱵᱤᱥᱥᱚᱛ, ᱮᱠᱫᱚᱢ ᱢᱟᱱᱮ ᱢᱮᱫ ᱢᱟᱨᱥᱟᱞ, ᱮᱠᱫᱚᱢ ᱯᱷᱟᱨᱪᱟ ᱜᱮᱭᱟ ᱰᱟᱦᱟᱨ, ᱡᱮ ᱥᱠᱩᱞ ᱠᱚᱞᱮᱡᱽ ᱠᱷᱩᱞᱟᱹᱣ ᱞᱮᱱᱠᱷᱟᱱ ᱱᱩᱠᱩ ᱢᱟᱹᱭ ᱵᱟᱹᱵᱩ ᱛᱟᱠᱚ ᱜᱮ, ᱱᱩᱠᱩ ᱜᱮ ᱪᱟᱹᱠᱨᱤ ᱠᱚ ᱧᱟᱢᱟ, ᱱᱚᱣᱟ ᱦᱚᱸ ᱱᱟᱯᱟᱭ ᱠᱟᱛᱷᱟ ᱠᱟᱱᱟ᱾ ᱢᱮᱱᱠᱷᱟᱱ ᱚᱠᱟ ᱨᱮᱪᱚᱝ ᱠᱩᱠᱞᱤ ᱛᱟᱦᱮᱱ ᱠᱟᱱᱟ, ᱜᱤᱫᱟᱹᱨ ᱠᱚᱣᱟᱜ ᱠᱚᱥᱴᱚ, ᱫᱩᱠ ᱢᱮᱱᱟᱜ ᱠᱟᱫᱟ᱾ ᱞᱟᱹᱭ ᱯᱩᱨᱟᱹᱣ ᱞᱮᱜᱮ, ᱱᱚᱜᱼᱚᱭ ᱡᱮ ᱴᱟᱠᱟ ᱠᱚ ᱮᱢ ᱮᱫᱟ ᱵᱟᱸᱠᱩᱲᱟ ᱤᱭᱩᱱᱤᱵᱷᱟᱨᱥᱤᱴᱤ ᱨᱮ ᱡᱟᱦᱟᱸᱭ ᱵᱟᱦᱟᱞᱤ ᱴᱤᱪᱟᱨ ᱠᱚ ᱞᱟᱹᱜᱤᱫ ᱛᱮ, ᱢᱮᱱᱫᱟ ᱠᱚ ᱯᱷᱟᱱᱰ ᱨᱮ ᱴᱟᱠᱟ ᱵᱟᱹᱱᱩᱜᱼᱟ, ᱢᱟᱱᱮ ᱠᱚᱞᱮᱡᱽ ᱯᱷᱟᱱᱰ ᱨᱮ, ᱤᱭᱩᱱᱤᱵᱷᱟᱨᱥᱤᱴᱤ ᱨᱮᱱᱟᱜ ᱯᱷᱟᱱᱰ ᱠᱷᱚᱱᱟᱜ ᱴᱟᱠᱟ ᱠᱚ ᱮᱢ ᱮᱫᱟ᱾ ᱢᱮᱱᱫᱚ ᱱᱚᱜᱼᱚᱭ ᱡᱟᱦᱟᱸ ᱟᱵᱚ ᱥᱚᱝᱜᱚᱴᱷᱚᱱ ᱠᱚ ᱫᱟᱹᱵᱤᱭᱮᱫ, ᱡᱟᱦᱟᱸᱭ ᱡᱟᱦᱟᱸᱭ ᱥᱚᱝᱜᱚᱴᱷᱚᱱ ᱜᱮ, ᱱᱤᱛᱚᱜ ᱫᱚ ᱦᱟᱸᱜ ᱵᱟᱹᱧ ᱞᱟᱹᱭᱮᱫᱟ ᱧᱩᱛᱩᱢ ᱫᱚ, ᱞᱟᱹᱭ ᱫᱟᱠᱚ ᱥᱚᱨᱠᱟᱨᱤ ᱵᱷᱟᱵᱽᱛᱮ ᱯᱚᱥᱪᱤᱢ ᱵᱚᱝᱜᱚ ᱨᱮ ᱥᱟᱱᱛᱟᱞᱤ ᱢᱤᱰᱤᱭᱟᱢ ᱪᱟᱹᱞᱩᱭᱮᱱᱟ, ᱱᱟᱯᱟᱭ ᱠᱟᱛᱷᱟ ᱠᱟᱱᱟ, ᱪᱟᱹᱞᱩ ᱟᱠᱟᱱᱟ, ᱢᱮᱱᱠᱷᱟᱱ ᱥᱚᱨᱠᱟᱨᱤ ᱵᱷᱟᱵᱽᱛᱮ ᱴᱤᱪᱟᱨ ᱠᱚ ᱞᱟᱹᱜᱤᱫ ᱫᱚ ᱵᱮᱛᱚᱱ ᱫᱚ ᱵᱟᱝ ᱦᱤᱡᱩᱜ ᱠᱟᱱᱟ᱾ ᱱᱚᱣᱟ ᱤᱧᱟᱹᱜ ᱪᱮᱱᱮᱞ ᱨᱮ ᱢᱟᱨᱟᱝ ᱠᱚ ᱡᱚᱦᱟᱨ, ᱦᱩᱰᱤᱧ ᱠᱚ ᱫᱩᱞᱟᱹᱲ ᱛᱷᱩᱢ᱾ ᱤᱧᱟᱹᱜ ᱵᱷᱤᱰᱤᱭᱳ ᱦᱚᱸ ᱵᱮᱱᱟᱣ ᱨᱮᱱᱟᱜ ᱤᱪᱪᱷᱟᱹ ᱫᱚ ᱵᱟᱝ ᱛᱟᱦᱮᱸ ᱠᱟᱱᱟ᱾ ᱛᱚ ᱜᱤᱫᱟᱹᱨ ᱠᱚᱣᱟᱜ, ᱢᱮᱱᱫᱚ ᱥᱟᱱᱛᱟᱞᱤ ᱢᱤᱰᱤᱭᱟᱢ ᱥᱴᱩᱰᱮᱱᱴᱥ ᱠᱚᱣᱟᱜ ᱫᱩᱠ ᱠᱚᱥᱴᱚ ᱧᱮᱞ ᱠᱟᱛᱮ ᱵᱷᱤᱰᱤᱭᱳ ᱵᱮᱱᱟᱣ ᱛᱤᱧ ᱵᱚᱲᱦᱮᱭᱮᱱᱟ᱾ ᱛᱚ ᱟᱞᱚᱯᱮ, ᱱᱚᱣᱟ ᱫᱚ ᱵᱟᱥᱛᱚᱵᱚᱛᱟ ᱠᱟᱱᱟ, ᱡᱟᱦᱟᱸᱭ ᱫᱚ ᱵᱮᱠᱛᱤᱜᱚᱛᱚ ᱵᱷᱟᱵᱽ ᱫᱚ ᱟᱞᱚᱯᱮ ᱦᱟᱛᱟᱣ ᱛᱟᱵᱚᱱᱟ, ᱡᱟᱦᱟᱸᱭ ᱥᱚᱝᱜᱚᱴᱷᱚᱱ ᱠᱚ ᱵᱮᱠᱛᱤᱜᱚᱛᱚ ᱡᱟᱭᱜᱟ ᱨᱮ ᱟᱞᱚᱯᱮ ᱦᱟᱛᱟᱣ ᱛᱟᱵᱚᱱᱟ᱾ ᱤᱧ ᱦᱚᱸ ᱵᱮᱱᱟᱣ ᱨᱮᱱᱟᱜ ᱤᱪᱪᱷᱟᱹ ᱢᱟ ᱵᱟᱹᱱᱩᱜ ᱜᱮᱭᱟ, ᱛᱚᱵᱩ ᱵᱮᱱᱟᱣ ᱞᱟᱜᱟᱜ ᱠᱟᱱᱟ᱾ ᱠᱟᱛᱷᱟ ᱫᱚ ᱱᱚᱣᱟ ᱜᱮ ᱦᱤᱡᱩᱜᱼᱟ ᱡᱮ ᱟᱢ ᱪᱮᱫ ᱮᱢ ᱪᱤᱠᱟᱹᱭᱮᱫᱟ, ᱢᱟᱱᱮ ᱤᱧ ᱥᱮᱫ ᱜᱮ ᱠᱟᱛᱷᱟ ᱦᱤᱡᱩᱜᱼᱟ, ᱟᱢ ᱪᱮᱫ ᱮᱢ ᱪᱤᱠᱟᱹᱭᱮᱫᱟ? ᱤᱧ ᱦᱚᱸ ᱪᱮᱫ ᱦᱚᱸ ᱵᱟᱹᱧ ᱪᱤᱠᱟᱹᱣ ᱠᱟᱫᱟ᱾ ᱦᱮᱸ, ᱛᱚ ᱡᱟᱦᱟᱸ ᱧᱮᱞ ᱧᱟᱢᱚᱜ ᱠᱟᱱᱟ ᱚᱱᱟ ᱠᱚᱜᱮ ᱥᱟᱵ ᱨᱟᱠᱟᱵ ᱨᱮᱱᱟᱜ ᱫᱟᱲᱮ ᱵᱩᱡᱽ ᱮᱫᱟᱹᱧ, ᱚᱱᱟ ᱠᱷᱟᱹᱛᱤᱨ ᱜᱮ ᱵᱷᱤᱰᱤᱭᱳᱧ ᱵᱮᱱᱟᱣ ᱮᱫᱟ, ᱚᱱᱟᱜᱮ ᱤᱧᱟᱹᱜ ᱪᱤᱠᱟᱹ ᱨᱮᱱᱟᱜ ᱫᱚ᱾ ᱛᱚ ᱵᱟᱸᱠᱩᱲᱟ ᱤᱭᱩᱱᱤᱵᱷᱟᱨᱥᱤᱴᱤ ᱨᱮ ᱯᱳᱭᱞᱳ ᱮᱦᱚᱵ ᱮᱱᱟ 2021 ᱥᱟᱞ ᱨᱮ᱾ ᱚᱱᱟ ᱛᱟᱭᱚᱢ ᱥᱮᱨᱢᱟ, ᱢᱮᱱᱫᱚ 22 ᱨᱮ, ᱞᱟᱞᱜᱚᱲ ᱜᱚᱵᱷᱚᱨᱱᱢᱮᱱᱴ ᱰᱤᱜᱽᱨᱤ ᱠᱚᱞᱮᱡᱽ ᱨᱮ ᱮᱛᱚᱦᱚᱵ ᱮᱱᱟ᱾ ᱚᱱᱟ ᱥᱟᱶ ᱥᱟᱶ ᱜᱮ ᱡᱟᱹᱱᱤᱡ ᱠᱷᱟᱱ ᱢᱩᱨᱥᱤᱫᱟᱵᱟᱫᱽ ᱤᱭᱩᱱᱤᱵᱷᱟᱨᱥᱤᱴᱤ, ᱟᱨ ᱚᱱᱟ ᱛᱟᱭᱚᱢ ᱫᱟᱨᱟᱢ ᱫᱚ ᱱᱤᱛᱚᱜ ᱡᱟᱦᱟᱸ ᱟᱵᱚ ᱥᱩᱨ ᱥᱩᱯᱩᱨ ᱨᱮ ᱢᱮᱱᱟᱜᱼᱟ, ᱚᱱᱟ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱢᱮᱫᱽᱱᱤᱯᱩᱨ ᱟᱨ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱡᱷᱟᱲᱜᱨᱟᱢ ᱨᱮ᱾ ᱛᱚ ᱱᱚᱣᱟ ᱨᱮᱜᱮ ᱱᱟᱦᱟᱜ ᱜᱟᱞᱢᱟᱨᱟᱣ ᱫᱚ ᱱᱚᱰᱮ ᱜᱮ ᱥᱤᱢᱟᱵᱚᱫᱽᱫᱷᱚ ᱫᱚᱦᱚᱭᱮᱫᱟᱹᱧ᱾ ᱛᱚ ᱡᱟᱭᱦᱳᱠ, 2021 ᱥᱟᱞ ᱨᱮ ᱡᱚᱠᱷᱚᱱ ᱠᱳᱵᱷᱤᱰ-19 ᱯᱟᱨᱚᱢ ᱟᱠᱟᱱᱟ, ᱥᱟᱱᱛᱟᱞᱤ ᱢᱤᱰᱤᱭᱟᱢ ᱮᱛᱚᱦᱚᱵᱚᱜᱼᱟ᱾ ᱚᱸᱰᱮ ᱢᱚᱬᱮ ᱜᱚᱴᱟᱝ ᱰᱤᱯᱟᱨᱴᱢᱮᱱᱴ ᱮᱦᱚᱵ ᱮᱱᱟ, ᱥᱟᱱᱛᱟᱞᱤ ᱢᱤᱰᱤᱭᱟᱢ ᱛᱮ philosophy, geography, mathematics, physics, chemistry, ᱱᱚᱣᱟ ᱠᱚ ᱮᱦᱚᱵ ᱮᱱᱟ᱾ ᱱᱟᱯᱟᱭ ᱠᱟᱛᱷᱟ, ᱛᱟᱦᱞᱮ ᱴᱤᱪᱟᱨ ᱵᱟᱦᱟᱞᱤ ᱠᱚ ᱦᱩᱭᱩᱜᱼᱟ, ᱴᱤᱪᱟᱨ ᱱᱤᱭᱳᱜᱽ ᱠᱚ ᱦᱩᱭᱩᱜᱼᱟ᱾ ᱛᱚ ᱱᱚᱣᱟ ᱴᱤᱪᱟᱨ ᱱᱤᱭᱳᱜᱽ ᱨᱮᱫᱚ ᱚᱡᱳᱜᱽᱜᱚ, ᱢᱤᱫ ᱥᱮᱫ ᱛᱮ ᱡᱩᱫᱤ ᱵᱚᱱ ᱧᱮᱞᱟ ᱠᱨᱟᱭᱴᱮᱨᱤᱭᱟ, ᱚᱡᱳᱜᱽᱜᱚ ᱟᱨ ᱚᱵᱳᱭᱫᱷᱚ ᱴᱤᱪᱟᱨ ᱜᱮ ᱦᱤᱡᱩᱜ ᱞᱟᱜᱟᱣ ᱠᱮᱫ ᱠᱚᱣᱟ ᱥᱮ ᱱᱤᱭᱳᱜᱽ ᱞᱟᱜᱟᱣ ᱠᱮᱫ ᱠᱚᱣᱟ᱾ ᱢᱮᱱᱫᱚ ᱡᱟᱦᱟᱸᱭ ᱫᱚ ᱥᱟᱱᱛᱟᱞᱤ ᱢᱤᱰᱤᱭᱟᱢ ᱨᱮᱱ ᱫᱚ ᱵᱟᱝ ᱠᱟᱱᱟ ᱠᱚ, ᱥᱟᱱᱛᱟᱞᱤ ᱵᱤᱥᱚᱭ ᱨᱮᱱ ᱦᱚᱸ ᱵᱟᱝ ᱠᱟᱱᱟ ᱠᱚ, ᱢᱮᱱᱫᱚ ᱠᱚᱱᱥᱟᱨᱱᱤᱝ ᱥᱟᱵᱡᱮᱠᱴ, ᱢᱮᱱᱫᱚ ᱚᱱᱟ ᱚᱱᱟ ᱵᱤᱥᱚᱭ ᱨᱮᱱ, ᱡᱟᱦᱟᱸ ᱡᱟᱦᱟᱸ ᱰᱤᱯᱟᱨᱴᱢᱮᱱᱴ ᱠᱷᱩᱞᱟᱹᱣ ᱠᱟᱱᱟ, ᱢᱮᱱᱫᱚ ᱯᱷᱤᱞᱳᱡᱚᱯᱷᱤ ᱠᱷᱟᱱ ᱯᱷᱤᱞᱳᱡᱚᱯᱷᱤ ᱨᱮᱱ, ᱢᱮᱛᱷᱮᱢᱮᱴᱤᱠᱥ ᱠᱷᱟᱱ ᱢᱮᱛᱷᱮᱢᱮᱴᱤᱠᱥ ᱨᱮᱱ, ᱱᱚᱜᱼᱚ ᱱᱚᱝᱠᱟ, ᱡᱤᱭᱳᱜᱨᱟᱯᱷᱤ ᱠᱷᱟᱱ ᱡᱤᱭᱳᱜᱨᱟᱯᱷᱤ ᱨᱮᱱ᱾ ᱛᱚ ᱠᱤᱱᱛᱩ ᱱᱩᱠᱩ ᱵᱟᱠᱚ ᱦᱮᱡ ᱞᱮᱱᱠᱷᱟᱱ, ᱱᱚᱝᱠᱟᱱ ᱠᱚ ᱵᱟᱠᱚ ᱱᱤᱭᱳᱜᱽ ᱞᱮᱠᱚ ᱠᱷᱟᱱ, ᱱᱚᱣᱟ ᱢᱤᱰᱤᱭᱟᱢ ᱦᱚᱸ ᱵᱟᱝ ᱪᱟᱹᱞᱩᱜᱼᱟ, ᱦᱮᱸ, ᱥᱟᱱᱛᱟᱞᱤ ᱢᱤᱰᱤᱭᱟᱢ᱾ ᱛᱚ ᱱᱚᱝᱠᱟᱱ ᱚᱵᱚᱥᱛᱷᱟ ᱨᱮ ᱢᱤᱫ ᱞᱮᱠᱟᱛᱮ ᱧᱮᱞ ᱞᱮᱠᱷᱟᱱ ᱩᱱᱠᱩ ᱚᱵᱳᱭᱫᱷᱚ, ᱚᱡᱳᱜᱽᱜᱚ ᱴᱤᱪᱟᱨ ᱜᱮᱠᱚ ᱱᱤᱭᱳᱜᱽ ᱞᱮᱫ ᱠᱚᱣᱟ, ᱵᱟᱦᱟᱞᱤ ᱞᱮᱫ ᱠᱚᱣᱟ ᱠᱚ᱾ ᱛᱟᱦᱚᱞᱮ ᱡᱳᱜᱽᱜᱚ ᱟᱨ ᱵᱳᱭᱫᱷᱚ ᱴᱤᱪᱟᱨ ᱫᱚ ᱚᱠᱚᱭ ᱠᱚ ᱦᱩᱭᱩᱜᱼᱟ? ᱡᱮ ᱱᱩᱠᱩ ᱡᱟᱦᱟᱸᱭ ᱯᱷᱟᱥᱴ ᱥᱮᱢ ᱥᱮ ᱯᱷᱟᱥᱴ ᱥᱮᱢᱤᱥᱴᱟᱨ ᱨᱮᱠᱚ ᱮᱰᱢᱤᱥᱚᱱ ᱮᱱ ᱫᱚ, ᱱᱩᱠᱩ ᱜᱮ ᱱᱟᱦᱟᱜ ᱮᱢ.ᱮ. ᱨᱮᱠᱚ ᱯᱟᱲᱦᱟᱜᱼᱟ᱾ ᱮᱢ.ᱮ. ᱯᱟᱲᱦᱟᱣ ᱠᱟᱛᱮ ᱱᱮᱴ ᱥᱮᱴ ᱮᱠᱡᱟᱢ ᱠᱚᱠᱚ ᱮᱢᱟ, ᱚᱱᱟ ᱠᱚᱨᱮ ᱯᱟᱥ ᱟᱹᱜᱩ ᱠᱟᱛᱮ ᱤᱱᱴᱟᱨᱵᱷᱤᱭᱩ ᱠᱚ ᱮᱢ ᱞᱮᱠᱷᱟᱱ ᱩᱱᱠᱩ ᱜᱮ ᱱᱟᱦᱟᱜ ᱚᱨᱤᱡᱤᱱᱟᱞ, ᱢᱮᱱᱫᱚ ᱵᱳᱭᱫᱷᱚ ᱟᱨ ᱡᱳᱜᱽᱜᱚ ᱴᱤᱪᱟᱨ ᱫᱚ ᱠᱟᱱᱟ ᱠᱚ᱾ ᱡᱟᱭᱦᱳᱠ, ᱛᱚ ᱱᱚᱜᱼᱚ ᱱᱚᱝᱠᱟᱱ ᱴᱤᱪᱟᱨ ᱟᱛᱮ ᱚᱞ ᱯᱟᱲᱦᱟᱣ ᱫᱚ ᱮᱛᱚᱦᱚᱵ ᱮᱱᱟ᱾ ᱮᱛᱚᱦᱚᱵ ᱮᱱ ᱚᱠᱛᱚ ᱨᱮ ᱴᱤᱪᱟᱨ ᱠᱚᱣᱟᱜ ᱡᱟᱦᱟᱸ ᱪᱩᱠᱛᱤ ᱵᱷᱤᱛᱛᱤᱠ ᱯᱟᱨ ᱠᱞᱟᱥ 500 ᱴᱟᱠᱟ ᱛᱟᱦᱮᱸ ᱠᱟᱱᱟ, ᱢᱚᱴᱟᱢᱩᱴᱤ ᱠᱚᱢ ᱠᱞᱟᱥ ᱛᱟᱦᱮᱸ ᱠᱟᱱᱟ, ᱛᱟᱹᱣ ᱢᱚᱴᱟᱢᱩᱴᱤ ᱪᱟᱞᱟᱜ ᱠᱟᱱ ᱛᱟᱦᱮᱸᱫ, ᱚᱱᱞᱟᱭᱤᱱ ᱯᱤᱨᱤᱭᱳᱰ ᱛᱚ, ᱠᱳᱵᱷᱤᱰ-19᱾ ᱛᱚ ᱚᱱᱟ ᱛᱟᱭᱚᱢ ᱧᱮᱞ ᱦᱩᱭᱱᱟ, ᱯᱟᱨ ᱠᱞᱟᱥ 300 ᱴᱟᱠᱟ ᱨᱮᱠᱚ ᱟᱹᱜᱩ ᱠᱮᱫᱟ, ᱛᱟᱹᱣ ᱢᱚᱴᱟᱢᱩᱴᱤ ᱪᱟᱞᱟᱜ ᱠᱟᱱ ᱛᱟᱦᱮᱸᱫ, ᱦᱮᱸ, ᱡᱚᱢ ᱧᱩ, ᱚᱲᱟᱜ ᱵᱷᱟᱲᱟ᱾ ᱞᱟᱥᱴ ᱨᱮᱠᱚ ᱧᱮᱞ ᱠᱮᱫᱟ, ᱢᱟᱱᱮ 500 ᱴᱟᱠᱟ ᱫᱚ ᱢᱤᱫ ᱵᱚᱪᱷᱚᱨ ᱦᱟᱹᱵᱤᱡ ᱪᱟᱞᱟᱣ ᱟᱠᱟᱱᱟ, ᱡᱟᱦᱟᱸ 300 ᱴᱟᱠᱟ ᱨᱮᱠᱚ ᱟᱬᱜᱚ ᱠᱮᱫᱟ ᱯᱟᱨ ᱠᱞᱟᱥ, ᱚᱱᱟ ᱫᱚ ᱳᱭ 6-7 ᱢᱟᱥ ᱪᱟᱞᱟᱣ ᱟᱠᱟᱱᱟ᱾ ᱚᱱᱟ ᱛᱟᱭᱚᱢ ᱫᱚᱠᱚ ᱪᱩᱠᱛᱤ ᱵᱷᱤᱛᱛᱤ ᱠᱮᱫ ᱠᱚᱣᱟ, ᱯᱟᱨ ᱢᱟᱱᱛᱷ 10,000, ᱢᱮᱱᱫᱚ ᱪᱟᱸᱫᱚ ᱨᱮ 10,000᱾ ᱦᱤᱥᱟᱹᱵ ᱞᱮᱠᱷᱟᱱ ᱯᱟᱨ ᱰᱮ 300 ᱴᱟᱠᱟ ᱠᱟᱛᱮ, ᱦᱮᱸ, ᱡᱟᱦᱟᱸ ᱫᱚ ᱫᱤᱱ ᱢᱚᱡᱩᱨᱤ ᱠᱚ ᱧᱟᱢᱟ, ᱨᱟᱡᱽ ᱢᱤᱥᱛᱨᱤ ᱠᱚ 500 ᱴᱟᱠᱟ, 400 ᱴᱟᱠᱟ, ᱚᱱᱟ ᱡᱟᱭᱜᱟ ᱨᱮ ᱴᱤᱪᱟᱨ ᱠᱚ ᱧᱟᱢᱮᱜᱼᱟ, ᱟᱵᱚ ᱥᱟᱱᱛᱟᱞᱤ ᱢᱤᱰᱤᱭᱟᱢ ᱨᱮᱱ ᱡᱟᱦᱟᱸᱭ ᱴᱤᱪᱟᱨ, ᱪᱩᱠᱛᱤ ᱵᱷᱤᱛᱛᱤᱠ ᱴᱤᱪᱟᱨ, ᱩᱱᱠᱩ 300 ᱴᱟᱠᱟ᱾ ᱴᱷᱤᱠ ᱜᱮᱭᱟ? ᱛᱚ ᱚᱱᱟ 300 ᱴᱟᱠᱟ ᱢᱟᱱᱮ 10,000 ᱨᱮ, ᱵᱟᱸᱠᱩᱲᱟ ᱨᱮ ᱞᱮᱠᱟᱱᱟᱜ ᱡᱟᱭᱜᱟ ᱨᱮ ᱡᱚᱢ ᱧᱩ, ᱵᱷᱟᱲᱟ ᱚᱲᱟᱜ ᱨᱮ ᱛᱟᱦᱮᱱ ᱛᱮ 7,000 ᱞᱮᱠᱟ, 7.5 ᱱᱚᱝᱠᱟ ᱠᱷᱚᱨᱚᱪᱚᱜ ᱠᱟᱱ ᱛᱟᱦᱮᱸᱫ, ᱢᱮᱱᱫᱚ 2,500 ᱠᱷᱚᱱ 3,000, ᱥᱟᱯᱳᱡᱽ 3,000 ᱴᱟᱠᱟ ᱛᱤᱨᱮ ᱛᱟᱦᱮᱱᱟ᱾ 3,000 ᱫᱚ 30 ᱫᱤᱱ ᱨᱮ 3,000, ᱫᱚ ᱯᱟᱨ ᱰᱮ 100 ᱴᱟᱠᱟ ᱠᱟᱛᱮ, ᱢᱟᱱᱮ ᱫᱤᱱ ᱢᱚᱡᱩᱨ ᱡᱟᱦᱟᱸ ᱫᱚ ᱰᱮ ᱞᱮᱵᱟᱨ, ᱦᱮᱸ᱾ ᱡᱟᱭᱦᱳᱠ, ᱱᱚᱝᱠᱟ ᱠᱟᱛᱮ ᱪᱟᱞᱟᱣ ᱠᱟᱱᱟ᱾ ᱮᱨᱯᱚᱨ ᱥᱴᱩᱰᱮᱱᱴ ᱠᱚᱣᱟᱜ ᱵᱚᱱ ᱧᱮᱞᱟ, ᱥᱴᱩᱰᱮᱱᱴ ᱠᱚᱣᱟᱜ ᱠᱟᱛᱷᱟ ᱫᱚ ᱱᱚᱝᱠᱟ ᱡᱮ ᱩᱱᱠᱩ ᱫᱚ ᱡᱟᱦᱟᱱ ᱚᱱᱠᱟ ᱤᱱᱯᱷᱨᱟᱥᱴᱨᱟᱠᱪᱟᱨ ᱵᱟᱠᱚ ᱧᱟᱢ ᱟᱠᱟᱫᱟ, ᱢᱮᱱᱫᱚ ᱞᱮᱵᱽ, ᱡᱤᱭᱳᱜᱨᱟᱯᱷᱤ, ᱯᱷᱤᱡᱤᱠᱥ, ᱠᱮᱢᱮᱥᱴᱨᱤ, ᱦᱮᱸ, ᱱᱚᱣᱟ ᱠᱚᱨᱮ ᱞᱮᱵᱽ ᱞᱟᱜᱟᱜᱼᱟ᱾ ᱚᱱᱟ ᱞᱮᱵᱽ ᱨᱮᱱᱟᱜ ᱪᱮᱫ ᱦᱚᱸ ᱵᱟᱠᱚ ᱧᱟᱢ ᱟᱠᱟᱫᱟ ᱯᱨᱮᱠᱴᱤᱠᱮᱞ ᱠᱚᱨᱟᱣ ᱞᱟᱹᱜᱤᱫ ᱛᱮ, ᱦᱮᱸ᱾ ᱞᱟᱭᱵᱨᱮᱨᱤ ᱢᱟ ᱵᱟᱹᱱᱩᱜ ᱚᱠᱚᱭ ᱞᱟᱹᱜᱤᱫ ᱜᱮ, ᱵᱳᱭ ᱠᱚ ᱵᱟᱹᱱᱩᱜᱼᱟ᱾ ᱱᱤᱛᱚᱜ ᱦᱚᱸ ᱟᱵᱚ ᱱᱚᱜᱼᱚᱭ ᱡᱮ ᱮᱢ ᱮ ᱦᱟᱹᱵᱤᱡ ᱠᱚ ᱯᱟᱲᱦᱟᱣᱮᱱᱟ, 3 ᱵᱚᱪᱷᱚᱨ, 5 ᱵᱚᱪᱷᱚᱨ ᱠᱚ ᱯᱟᱲᱦᱟᱜ ᱠᱟᱱᱟ, ᱚᱱᱠᱟ ᱵᱳᱭ ᱥᱟᱯᱞᱟᱭ ᱵᱟᱵᱚᱱ ᱮᱢ ᱫᱟᱲᱮ ᱟᱠᱟᱫ ᱠᱚᱣᱟ᱾ ᱡᱟᱭᱦᱳᱠ, ᱮᱨᱯᱚᱨᱮ ᱦᱚᱸ ᱢᱤᱫᱴᱟᱝ ᱚᱥᱩᱵᱤᱫᱷᱟ ᱱᱚᱝᱠᱟ, ᱵᱟᱸᱠᱩᱲᱟ ᱨᱮᱱᱟᱜ ᱜᱤᱧ ᱞᱟᱹᱭ ᱪᱟᱵᱟ ᱞᱮᱜᱮ᱾ ᱛᱚ 2023, ᱢᱟᱱᱮ 3 ᱵᱚᱪᱷᱚᱨ ᱯᱟᱲᱦᱟᱣ ᱯᱚᱨᱮ ᱠᱤᱪᱷᱩ ᱦᱚᱲ ᱫᱚ ᱟᱠᱚᱣᱟᱜ ᱜᱚᱵᱮᱥᱚᱱᱟ ᱠᱟᱹᱢᱤ ᱞᱟᱹᱜᱤᱫ ᱛᱮ ᱥᱮ ᱟᱨ ᱡᱟᱦᱟᱱ ᱞᱟᱹᱜᱤᱫ ᱛᱮᱜᱮ ᱚᱸᱰᱮ ᱠᱚ ᱵᱟᱹᱜᱤᱭᱟᱫᱟ᱾ ᱯᱮ ᱯᱩᱱ ᱦᱚᱲ ᱚᱱᱠᱟ ᱠᱚ ᱵᱟᱹᱜᱤ ᱠᱟᱫᱟ᱾ ᱛᱚ ᱚᱱᱟ ᱡᱟᱭᱜᱟ ᱨᱮ ᱯᱩᱨᱟᱹ ᱢᱤᱫᱴᱟᱝ ᱥᱮᱢᱤᱥᱴᱟᱨ, ᱢᱮᱱᱫᱚ 4-5 ᱢᱟᱥ ᱴᱤᱪᱟᱨ ᱵᱟᱠᱚ ᱵᱟᱦᱟᱞᱤ ᱠᱟᱱᱟ᱾ ᱢᱮᱱᱫᱚ ᱩᱱ ᱚᱠᱛᱚ ᱫᱚ ᱵᱤᱱᱟᱹ ᱯᱟᱲᱦᱟᱣ ᱛᱮᱜᱮ, ᱢᱟᱱᱮ ᱜᱤᱫᱟᱹᱨ ᱱᱤᱡᱮᱛᱮ ᱯᱟᱲᱦᱟᱣ ᱠᱟᱛᱮ ᱯᱚᱨᱤᱠᱠᱷᱟ ᱨᱮᱠᱚ ᱯᱟᱥ ᱟᱹᱜᱩ ᱟᱠᱟᱫᱟ᱾ ᱱᱚᱜᱼᱚ ᱱᱚᱝᱠᱟ ᱢᱤᱫᱴᱤᱡ ᱚᱥᱩᱵᱤᱫᱷᱟ ᱛᱟᱦᱮᱸ ᱠᱟᱱᱟ᱾ ᱦᱮᱸ, ᱛᱚ ᱢᱟᱲᱟᱝ ᱱᱚᱰᱮ ᱟᱨ ᱢᱤᱫᱴᱤᱡ ᱤᱧ ᱯᱩᱨᱟᱹᱣ ᱞᱮᱜᱮ᱾ ᱩᱱᱤ ᱡᱟᱦᱟᱸᱭ ᱫᱮᱵ ᱱᱟᱨᱟᱭᱚᱱ ᱵᱚᱱᱫᱳᱯᱟᱫᱽᱫᱷᱟᱭ ᱩᱱ ᱥᱚᱢᱚᱭ ᱨᱮᱱ ᱵᱷᱤᱥᱤ ᱛᱟᱦᱮᱸ ᱠᱟᱱᱟᱭ, ᱩᱱᱤ ᱞᱟᱹᱭ ᱞᱮᱫᱟᱭ ᱡᱮ ᱱᱚᱣᱟ ᱥᱟᱱᱛᱟᱞᱤ ᱢᱤᱰᱤᱭᱟᱢ ᱞᱟᱹᱜᱤᱫ ᱛᱮᱫᱚ, ᱤᱧ ᱦᱚᱧ ᱟᱸᱡᱚᱢ ᱟᱠᱟᱫᱟ ᱚᱱᱟ ᱠᱟᱛᱷᱟ ᱫᱚ, ᱢᱟᱱᱮ ᱞᱩᱛᱩᱨ ᱛᱮ ᱟᱨᱚ ᱟᱹᱰᱤ ᱦᱚᱲ ᱞᱮ ᱟᱸᱡᱚᱢ ᱟᱠᱟᱫᱟ ᱡᱮ ᱥᱟᱱᱛᱟᱞᱤ ᱢᱤᱰᱤᱭᱟᱢ ᱞᱟᱹᱜᱤᱫ ᱛᱮᱫᱚ ᱟᱞᱟᱫᱟ ᱴᱟᱠᱟ ᱥᱮᱱᱥᱮᱱ ᱟᱠᱟᱱᱟ, ᱢᱮᱱᱫᱚ ᱟᱞᱟᱫᱟ ᱠᱮᱢᱯᱟᱥ ᱵᱮᱱᱟᱜᱼᱟ, ᱠᱩᱲᱤ ᱜᱤᱫᱟᱹᱨ ᱠᱚ ᱞᱟᱹᱜᱤᱫ ᱦᱳᱥᱴᱮᱞ ᱵᱮᱱᱟᱜᱼᱟ᱾ ᱛᱚ ᱪᱮᱫ ᱵᱚᱱ ᱞᱟᱹᱭᱟ ᱱᱚᱣᱟ ᱫᱚ? ᱱᱚᱜᱼᱚᱭ 5 ᱵᱚᱪᱷᱚᱨ ᱵᱚᱱ ᱧᱮᱞ ᱠᱮᱫᱟ, ᱵᱟᱝ ᱠᱮᱢᱯᱟᱥ ᱟᱞᱟᱫᱟ ᱵᱮᱱᱟᱣ ᱞᱮᱱ, ᱵᱟᱝ ᱠᱩᱲᱤ ᱜᱤᱫᱟᱹᱨ ᱞᱟᱹᱜᱤᱫ ᱦᱳᱥᱴᱮᱞ ᱜᱮ ᱵᱮᱱᱟᱣ ᱞᱮᱱ᱾ ᱦᱮᱸ, ᱡᱟᱭᱦᱳᱠ, ᱱᱚᱜᱼᱚ ᱱᱚᱝᱠᱟ ᱠᱟᱛᱮ ᱚᱱᱟ ᱫᱚ ᱢᱮᱱᱟᱜᱼᱟ᱾ ᱛᱚ ᱱᱚᱰᱮ ᱠᱷᱚᱱ ᱧᱮᱞᱚᱜ ᱠᱟᱱᱟ, ᱱᱚᱣᱟ ᱡᱟᱦᱟᱸ ᱥᱟᱱᱛᱟᱞᱤ ᱢᱤᱰᱤᱭᱟᱢ ᱮᱛᱚᱦᱚᱵ ᱮᱱᱟ, ᱚᱱᱟ ᱫᱚ ᱢᱤᱫᱴᱤᱡ ᱨᱟᱡᱽ ᱟᱹᱨᱤ ᱨᱮᱱᱟᱜ ᱢᱤᱫᱴᱟᱝ ᱡᱚ ᱠᱟᱱᱟ, ᱟᱨ ᱪᱮᱫ, ᱡᱚ ᱚᱨᱡᱚ ᱡᱟ ᱜᱮᱵᱚᱱ ᱞᱟᱹᱭ, ᱦᱮᱸ᱾ ᱢᱮᱱᱠᱷᱟᱡ ᱚᱱᱠᱟ ᱞᱮᱠᱟᱛᱮ ᱱᱚᱰᱮᱧ ᱞᱟᱹᱭ ᱯᱩᱨᱟᱹᱣ ᱞᱮᱜᱮ, ᱱᱚᱜᱼᱚᱭ ᱡᱮ ᱴᱟᱠᱟ ᱠᱚ ᱮᱢ ᱮᱫᱟ ᱵᱟᱸᱠᱩᱲᱟ ᱤᱭᱩᱱᱤᱵᱷᱟᱨᱥᱤᱴᱤ ᱨᱮ ᱡᱟᱦᱟᱸᱭ ᱵᱟᱦᱟᱞᱤ ᱴᱤᱪᱟᱨ ᱠᱚ ᱞᱟᱹᱜᱤᱫ ᱛᱮ, ᱢᱮᱱ ᱫᱟᱠᱚ ᱯᱷᱟᱱᱰ ᱨᱮ ᱴᱟᱠᱟ ᱵᱟᱹᱱᱩᱜᱼᱟ, ᱢᱟᱱᱮ ᱠᱚᱞᱮᱡᱽ ᱯᱷᱟᱱᱰ ᱨᱮ, ᱤᱭᱩᱱᱤᱵᱷᱟᱨᱥᱤᱴᱤ ᱨᱮᱱᱟᱜ ᱯᱷᱟᱱᱰ ᱠᱷᱚᱱᱟᱜ ᱴᱟᱠᱟ ᱠᱚ ᱮᱢ ᱮᱫᱟ᱾ ᱢᱮᱱᱫᱚ ᱱᱚᱜᱼᱚᱭ ᱡᱟᱦᱟᱸ ᱟᱵᱚ ᱥᱚᱝᱜᱚᱴᱷᱚᱱ ᱠᱚ ᱫᱟᱹᱵᱤᱭᱮᱫ, ᱡᱟᱦᱟᱸᱭ ᱡᱟᱦᱟᱸᱭ ᱥᱚᱝᱜᱚᱴᱷᱚᱱ ᱜᱮ, ᱱᱤᱛᱚᱜ ᱫᱚ ᱦᱟᱸᱜ ᱵᱟᱹᱧ ᱞᱟᱹᱭᱮᱫᱟ ᱧᱩᱛᱩᱢ ᱫᱚ, ᱞᱟᱹᱭ ᱫᱟᱠᱚ ᱥᱚᱨᱠᱟᱨᱤ ᱵᱷᱟᱵᱽᱛᱮ ᱯᱚᱥᱪᱤᱢ ᱵᱚᱝᱜᱚ ᱨᱮ ᱥᱟᱱᱛᱟᱞᱤ ᱢᱤᱰᱤᱭᱟᱢ ᱪᱟᱹᱞᱩᱭᱮᱱᱟ, ᱱᱟᱯᱟᱭ ᱠᱟᱛᱷᱟ ᱠᱟᱱᱟ, ᱪᱟᱹᱞᱩ ᱟᱠᱟᱱᱟ, ᱢᱮᱱᱠᱷᱟᱱ ᱥᱚᱨᱠᱟᱨᱤ ᱵᱷᱟᱵᱽᱛᱮ ᱴᱤᱪᱟᱨ ᱠᱚ ᱞᱟᱹᱜᱤᱫ ᱫᱚ ᱵᱮᱛᱚᱱ ᱫᱚ ᱵᱟᱝ ᱦᱤᱡᱩᱜ ᱠᱟᱱᱟ᱾ ᱱᱚᱣᱟ ᱜᱮ ᱢᱤᱫᱴᱟᱝ ᱟᱹᱰᱤ ᱢᱟᱨᱟᱝ ᱠᱩᱠᱞᱤ ᱨᱮᱱᱟᱜ ᱡᱟᱭᱜᱟ᱾ ᱱᱚᱣᱟ ᱴᱤᱪᱟᱨ ᱠᱚᱣᱟᱜ ᱵᱮᱛᱚᱱ ᱚᱠᱚᱭ ᱮᱢ ᱫᱟᱭ? ᱤᱭᱩᱱᱤᱵᱷᱟᱨᱥᱤᱴᱤ ᱮᱢ ᱫᱟᱭ᱾ ᱚᱱᱟ ᱫᱚ ᱚᱱᱮ ᱦᱟᱱᱛᱮ ᱱᱟᱛᱮ ᱠᱷᱚᱡ ᱚᱠᱟ ᱢᱤᱫᱴᱟᱝ ᱯᱷᱟᱱᱰ ᱨᱮ ᱦᱤᱡᱩᱜ ᱛᱟᱠᱚᱣᱟ, ᱜᱮᱥᱴ ᱞᱮᱠᱪᱟᱨᱟᱨ ᱦᱮᱨᱤ ᱯᱷᱮᱨᱤ ᱪᱮᱫ ᱪᱚᱝ ᱟᱠᱚᱣᱟᱜ ᱵᱮᱯᱟᱨ ᱢᱮᱱᱟᱜᱼᱟ, ᱚᱱᱟ ᱯᱷᱟᱱᱰ ᱠᱷᱚᱱᱟᱜ ᱱᱩᱠᱩ ᱚᱱᱮ ᱠᱚᱢ ᱠᱚᱢ ᱴᱟᱠᱟ ᱠᱚ ᱮᱢᱟ ᱠᱚ ᱠᱟᱱᱟ, ᱢᱮᱱᱫᱚ ᱰᱮ ᱞᱮᱵᱟᱨᱟᱜ ᱦᱤᱥᱟᱹᱵ ᱛᱮ᱾ ᱱᱚᱜᱼᱚ ᱱᱚᱝᱠᱟ ᱠᱟᱛᱮ ᱥᱟᱱᱛᱟᱞᱤ ᱢᱤᱰᱤᱭᱟᱢ ᱪᱟᱹᱞᱩᱜ ᱠᱟᱱᱟ᱾ ᱛᱚ ᱱᱚᱣᱟ ᱡᱟᱛᱮ ᱥᱚᱨᱠᱟᱨᱤ ᱵᱷᱟᱵᱽᱛᱮ ᱰᱤᱯᱟᱨᱴᱢᱮᱱᱴ ᱪᱟᱹᱞᱩᱜ ᱢᱟ, ᱦᱮᱸ, ᱢᱟᱱᱱᱚᱛᱟᱭ ᱧᱟᱢ ᱢᱟ᱾ ᱧᱟᱢ ᱫᱚᱭ ᱧᱟᱢ ᱟᱠᱟᱫᱟ, ᱠᱤᱱᱛᱩ ᱚᱱᱮ ᱚᱱᱠᱟ ᱧᱟᱢ, ᱦᱳᱭ, ᱦᱮᱸ, ᱢᱟᱱᱮ ᱜᱤᱫᱟᱹᱨ ᱠᱚ ᱴᱷᱤᱠ ᱴᱷᱟᱠ ᱪᱮᱫ ᱜᱮ ᱵᱟᱠᱚ ᱧᱟᱢ ᱮᱫᱟ, ᱞᱮᱵ ᱨᱮᱱᱟᱜ ᱤᱭᱩᱡᱽ ᱦᱚᱸ ᱵᱟᱠᱚ ᱧᱟᱢ ᱮᱫᱟ, ᱯᱨᱮᱠᱴᱤᱠᱮᱞ ᱦᱚᱸ ᱵᱟᱠᱚ ᱠᱚᱨᱟᱣ ᱫᱟᱲᱮᱭᱟᱜ ᱠᱟᱱᱟ, ᱱᱚᱜᱼᱚ ᱱᱚᱝᱠᱟᱱᱟᱜ ᱠᱟᱛᱷᱟ᱾ ᱡᱟᱭᱦᱳᱠ, ᱱᱚᱰᱮ ᱠᱷᱚᱡ ᱫᱚᱧ ᱩᱪᱟᱹᱲᱚᱜ ᱠᱟᱱᱟ ᱱᱤᱛᱚᱜ ᱞᱟᱞᱜᱚᱲ ᱰᱤᱜᱽᱨᱤ ᱠᱚᱞᱮᱡᱽ᱾ ᱱᱚᱰᱮ ᱡᱮᱦᱮᱛᱩ ᱰᱤᱜᱽᱨᱤ ᱠᱚᱞᱮᱡᱽ, ᱚᱱᱟ ᱫᱚ PSC ᱛᱟᱞᱟᱛᱮ ᱴᱤᱪᱟᱨ ᱠᱚ ᱱᱤᱭᱳᱜᱚᱜᱼᱟ, ᱦᱮᱸ ᱥᱮ? PSC ᱛᱟᱞᱟᱛᱮ ᱴᱤᱪᱟᱨ ᱠᱚ ᱦᱤᱡᱩᱜ ᱠᱷᱟᱱ ᱫᱚ, ᱛᱟᱦᱚᱞᱮ PSC ᱨᱮ ᱟᱵᱚ ᱚᱱᱠᱟᱱ ᱦᱚᱲ ᱱᱚᱰᱮ ᱡᱮᱦᱮᱛᱩ ᱱᱚᱝᱠᱟᱱ ᱠᱚᱠᱚ ᱱᱤᱭᱳᱜ ᱠᱮᱫ ᱠᱚᱣᱟ ᱵᱟᱸᱠᱩᱲᱟ ᱨᱮ, ᱛᱚ ᱱᱚᱰᱮ ᱫᱚ ᱚᱱᱟ ᱫᱚ ᱵᱟᱠᱚ ᱫᱟᱲᱮᱭᱟᱜᱼᱟ᱾ ᱵᱷᱤᱰᱤᱭᱳ ᱱᱟᱦᱟᱜ ᱠᱟᱴᱩᱜ ᱠᱟᱱ ᱛᱟᱵᱚᱱᱟ, ᱡᱟᱭᱦᱳᱠ᱾ ᱛᱚ PSC, Government General Degree College, Lalgarh, ᱱᱚᱰᱮ ᱫᱚ PSC ᱠᱷᱚᱱ ᱴᱤᱪᱟᱨ ᱠᱚ ᱱᱤᱭᱳᱜᱚᱜᱼᱟ᱾ ᱟᱨ ᱩᱱᱠᱩ ᱴᱤᱪᱟᱨ ᱫᱚ ᱦᱟᱸᱰᱮ ᱱᱟᱰᱮ ᱠᱚ ᱴᱨᱟᱱᱥᱯᱷᱟᱨᱚᱜᱼᱟ, ᱢᱮᱱᱫᱚ ᱵᱚᱫᱞᱤᱜ ᱟᱠᱚ᱾ ᱛᱚ ᱥᱟᱱᱛᱟᱞᱤ ᱢᱤᱰᱤᱭᱟᱢ ᱱᱚᱰᱮ ᱪᱟᱹᱞᱩᱭᱮᱱᱟ᱾ ᱱᱚᱣᱟ ᱨᱮᱱᱟᱜ ᱦᱚᱸ ᱟᱞᱟᱫᱟ ᱢᱤᱫᱴᱤᱡ ᱫᱩᱠᱠᱷᱚᱡᱚᱱᱚᱠ ᱜᱷᱚᱴᱚᱱᱟ ᱢᱮᱱᱟᱜᱼᱟ ᱡᱮ ᱡᱟᱦᱟᱸ ᱥᱟᱱᱛᱟᱞᱤ ᱢᱤᱰᱤᱭᱟᱢ ᱠᱚᱞᱮᱡᱽ ᱪᱟᱹᱞᱩᱜ ᱨᱮᱱᱟᱜ ᱡᱟᱦᱟᱸ ᱨᱮᱠᱚᱢᱮᱱᱰᱮᱥᱚᱱ ᱥᱮ ᱢᱟᱱᱮ ᱚᱯᱥᱚᱱ ᱠᱚ ᱛᱟᱦᱮᱸ ᱠᱟᱱᱟ ᱡᱮ ᱱᱚᱣᱟ ᱠᱚᱞᱮᱡᱽ ᱚᱱᱟ ᱠᱚᱞᱮᱡᱽ ᱨᱮ ᱮᱦᱚᱵᱚᱜᱼᱟ, ᱚᱱᱠᱟᱱᱟᱜ ᱢᱤᱫᱴᱟᱝ ᱫᱚ ᱦᱩᱭᱩᱜ ᱠᱟᱱᱟ ᱱᱚᱣᱟ ᱜᱳᱣᱟᱞᱛᱳᱲ ᱠᱚᱞᱮᱡᱽ, ᱡᱟᱦᱟᱱᱟᱜ ᱜᱮ, ᱩᱱᱟᱹᱜ ᱴᱷᱤᱠ ᱫᱚ ᱦᱟᱸᱜ ᱵᱟᱹᱧ ᱵᱟᱲᱟᱭᱟ ᱚᱱᱟᱴᱟᱜ᱾ ᱟᱨ ᱱᱚᱝᱠᱟᱱᱟᱜ ᱵᱟᱨᱭᱟ ᱯᱮᱭᱟ ᱛᱟᱦᱮᱸ ᱠᱟᱱᱟ᱾ ᱚᱱᱟ ᱚᱯᱥᱚᱱ ᱵᱷᱤᱛᱤᱨ ᱨᱮ ᱩᱞᱞᱮᱠᱷ ᱜᱮ ᱵᱟᱝ ᱛᱟᱦᱮᱸ ᱠᱟᱱᱟ ᱞᱟᱞᱜᱚᱲ ᱜᱚᱵᱷᱚᱨᱱᱢᱮᱱᱴ ᱰᱤᱜᱽᱨᱤ ᱠᱚᱞᱮᱡᱽ ᱫᱚ᱾ ᱢᱮᱱᱠᱷᱟᱱ ᱟᱪᱠᱟ ᱜᱮ ᱚᱸᱰᱮ ᱥᱮᱝᱥᱮᱱ ᱠᱚ ᱧᱟᱢ ᱠᱮᱫᱟ᱾ ᱡᱟᱭᱦᱳᱠ, ᱱᱚᱣᱟ ᱫᱚ ᱟᱵᱚᱨᱮᱱ ᱚᱠᱚᱭ ᱦᱚᱸ ᱵᱟᱠᱚ ᱵᱤᱨᱳᱫᱷ ᱞᱮᱫᱟ, ᱟᱭᱢᱟ ᱥᱚᱝᱜᱚᱴᱷᱚᱱ ᱠᱚ ᱛᱟᱦᱮᱸ ᱠᱟᱱᱟ ᱥᱮ ᱟᱵᱚ ᱦᱚᱸᱵᱚᱱ ᱛᱟᱦᱮᱸ ᱠᱟᱱᱟ, ᱵᱤᱨᱳᱫᱷ ᱵᱟᱝ ᱦᱩᱭ ᱟᱠᱟᱱ ᱛᱮ ᱚᱸᱰᱮ ᱜᱮ ᱪᱟᱹᱞᱩᱭᱮᱱᱟ᱾ ᱢᱮᱱᱠᱷᱟᱱ ᱪᱟᱹᱞᱩ ᱟᱠᱟᱱᱟ, ᱱᱟᱯᱟᱭ ᱠᱟᱛᱷᱟ ᱠᱟᱱᱟ, ᱪᱟᱹᱞᱩ ᱟᱠᱟᱱᱟ᱾ ᱴᱤᱪᱟᱨ ᱢᱟ ᱵᱟᱹᱱᱩᱜ ᱠᱚ, ᱛᱟᱦᱚᱞᱮ ᱢᱤᱫ ᱵᱟᱨ ᱫᱤᱱ ᱫᱚ ᱦᱚᱭᱛᱳ ᱩᱱᱠᱩ ᱵᱟᱝᱞᱟ ᱢᱤᱰᱤᱭᱟᱢ ᱨᱮᱱ ᱴᱤᱪᱟᱨ ᱠᱚᱴᱷᱮᱱ ᱜᱮ ᱥᱮ ᱵᱟᱝᱞᱟ ᱢᱤᱰᱤᱭᱟᱢ ᱨᱮᱱᱟᱜ ᱠᱞᱟᱥ ᱠᱚᱨᱮ ᱜᱮᱠᱚ ᱠᱞᱟᱥ ᱟᱠᱟᱫᱟ, ᱢᱮᱱᱠᱷᱟᱱ ᱴᱤᱪᱟᱨ ᱵᱟᱹᱱᱩᱜ ᱠᱚᱣᱟ, ᱴᱤᱪᱟᱨ ᱵᱟᱭ ᱦᱟᱛᱟᱣ ᱫᱟᱲᱮᱭᱟᱠᱚᱣᱟ᱾ ᱮᱠᱢᱟᱛᱨᱚ PSC ᱛᱟᱞᱟᱛᱮ, ᱯᱟᱵᱽᱞᱤᱠ ᱥᱟᱨᱵᱷᱤᱥ ᱠᱚᱢᱤᱥᱚᱱ ᱛᱟᱞᱟᱛᱮ ᱴᱤᱪᱟᱨ ᱠᱚ ᱦᱤᱡᱩᱜᱼᱟ᱾ ᱱᱟᱯᱟᱭ ᱠᱟᱛᱷᱟ᱾ ᱥᱩᱵᱤᱫᱷᱟ ᱪᱮᱫ ᱛᱟᱦᱮᱸ ᱠᱟᱱᱟ? ᱥᱩᱵᱤᱫᱷᱟ ᱫᱚ ᱱᱚᱣᱟ ᱛᱟᱦᱮᱸ ᱠᱟᱱᱟ, ᱡᱮᱦᱮᱛᱩ ᱜᱚᱵᱷᱚᱨᱱᱢᱮᱱᱴ ᱰᱤᱜᱽᱨᱤ ᱠᱚᱞᱮᱡᱽ, ᱚᱱᱟᱛᱮ ᱜᱤᱫᱟᱹᱨ ᱠᱚᱣᱟᱜ ᱡᱟᱦᱟᱸ ᱮᱰᱢᱤᱥᱚᱱ ᱠᱷᱚᱨᱪᱟ, ᱮᱢᱟᱱ ᱛᱮᱢᱟᱱ ᱠᱷᱚᱨᱪᱟ ᱠᱚ, ᱠᱤᱪᱷᱩ ᱫᱚ ᱠᱚᱢ ᱠᱟᱱᱟ᱾ ᱦᱮᱸ, ᱱᱟᱯᱟᱭ ᱠᱟᱛᱷᱟ ᱠᱟᱱᱟ, ᱠᱚᱢ ᱠᱟᱱᱟ, ᱢᱮᱱᱠᱷᱟᱱ ᱞᱟᱞᱜᱚᱲ ᱞᱮᱠᱟᱱ ᱡᱟᱭᱜᱟ ᱡᱟᱦᱟᱸ ᱨᱮ ᱩᱱ ᱚᱠᱛᱚ ᱨᱮ, ᱱᱤᱛᱚᱜ ᱫᱚ ᱦᱚᱭᱛᱳ ᱵᱟᱥ ᱡᱳᱜᱟᱡᱳᱜᱽ ᱠᱚ ᱦᱮᱡ ᱟᱠᱟᱱᱟ, ᱩᱱ ᱥᱚᱢᱚᱭ ᱫᱚ ᱥᱮᱛᱟᱜ ᱨᱮ ᱢᱤᱫᱴᱟᱝ ᱵᱟᱥ, ᱛᱤᱠᱤᱱ ᱢᱤᱫᱴᱟᱝ ᱵᱟᱥ, ᱟᱹᱭᱩᱵ ᱢᱤᱫᱴᱟᱝ ᱵᱟᱥ, ᱱᱚᱜᱼᱚ ᱱᱚᱝᱠᱟ᱾ ᱛᱟᱦᱚᱞᱮ ᱜᱤᱫᱟᱹᱨ ᱠᱚᱣᱟᱜ ᱦᱤᱡᱩᱜ ᱥᱮᱱᱚᱜ ᱢᱤᱫᱴᱤᱡ ᱚᱥᱩᱵᱤᱫᱷᱟ᱾ ᱦᱳᱭ, ᱡᱷᱟᱲᱜᱨᱟᱢ ᱠᱷᱚᱱ ᱦᱤᱡᱩᱜ ᱞᱟᱜᱟᱣ ᱠᱚᱣᱟ, ᱵᱤᱱᱯᱩᱨ ᱠᱷᱚᱱ, ᱱᱚᱛᱮ ᱵᱟᱸᱠᱩᱲᱟ ᱠᱷᱚᱱᱟᱜ, ᱱᱚᱜᱼᱚ ᱱᱚᱝᱠᱟ᱾ ᱛᱚ ᱟᱨ ᱚᱸᱰᱮ ᱛᱟᱦᱮᱱ ᱡᱟᱭᱜᱟ ᱵᱟᱹᱱᱩᱜᱼᱟ, ᱦᱳᱥᱴᱮᱞ ᱵᱟᱹᱱᱩᱜᱼᱟ᱾ ᱱᱚᱜᱼᱚ ᱱᱚᱝᱠᱟᱱ ᱛᱟᱞᱟᱨᱮ ᱥᱟᱱᱛᱟᱞᱤ ᱢᱤᱰᱤᱭᱟᱢ ᱚᱞ ᱯᱟᱲᱦᱟᱣ ᱟᱞᱚ ᱦᱩᱭᱩᱜ ᱢᱟ, ᱱᱚᱣᱟ ᱨᱮᱱᱟᱜ ᱜᱮ ᱢᱤᱫᱴᱤᱡ ᱯᱟᱱᱛᱷᱟ ᱠᱟᱱᱟ ᱞᱟᱞᱜᱚᱲ ᱜᱚᱵᱷᱚᱨᱱᱢᱮᱱᱴ ᱰᱤᱜᱽᱨᱤ ᱠᱚᱞᱮᱡᱽ ᱨᱮ ᱱᱚᱣᱟ ᱥᱟᱱᱛᱟᱞᱤ ᱢᱤᱰᱤᱭᱟᱢ ᱠᱚᱞᱮᱡᱽ ᱞᱮᱵᱮᱞ ᱨᱮ ᱪᱟᱹᱞᱩᱜ ᱨᱮᱱᱟᱜ ᱠᱟᱛᱷᱟ ᱫᱚ᱾ ᱡᱟᱭᱦᱳᱠ, ᱱᱚᱝᱠᱟ ᱠᱟᱛᱮ ᱪᱟᱞᱟᱣᱱᱟ᱾ ᱜᱤᱫᱟᱹᱨ ᱠᱚᱢᱟ ᱴᱤᱪᱟᱨ ᱵᱟᱠᱚ ᱧᱟᱢ ᱟᱠᱟᱫ ᱠᱚ᱾ ᱞᱟᱥᱴ ᱥᱮᱫ ᱧᱮᱞ ᱦᱩᱭᱱᱟ, ᱢᱤᱫᱴᱟᱝ ᱥᱮ ᱵᱟᱨᱭᱟ ᱴᱤᱪᱟᱨ ᱠᱚ ᱟᱹᱜᱩ ᱞᱮᱫ ᱠᱤᱱᱟ, ᱵᱟᱭ ᱪᱟᱱᱥ ᱯᱮᱭᱟ᱾ ᱩᱱᱠᱩ ᱦᱚᱸ ᱥᱚᱯᱛᱟᱦᱚ ᱨᱮ ᱢᱤᱫᱴᱟᱝ ᱠᱞᱟᱥ ᱠᱤ ᱵᱟᱨᱭᱟ ᱠᱞᱟᱥ, ᱱᱚᱝᱠᱟ ᱠᱟᱛᱮ ᱜᱤᱫᱟᱹᱨᱟᱜ ᱡᱟᱦᱟᱸ ᱥᱤᱞᱮᱵᱟᱥ ᱠᱟᱱᱟ, ᱥᱤᱞᱮᱵᱟᱥ ᱵᱟᱝ ᱠᱚᱢᱯᱞᱤᱴᱚᱜᱼᱟ, ᱵᱟᱠᱚ ᱠᱚᱢᱯᱞᱤᱴ ᱫᱟᱲᱮᱭᱟᱜᱼᱟ᱾ ᱟᱨ ᱪᱩᱠᱛᱤ ᱵᱷᱤᱛᱛᱤᱠ ᱫᱚ ᱚᱱᱮ ᱡᱟᱦᱟᱸ ᱛᱤᱱᱟᱹᱜ ᱠᱚᱢᱤᱧ ᱠᱞᱟᱥ ᱦᱚᱪᱚ ᱢᱮᱭᱟ, ᱩᱱᱟᱹᱜ ᱜᱮ ᱴᱟᱠᱟ ᱵᱟᱧᱪᱟᱜᱼᱟ, ᱚᱱᱟ ᱦᱤᱥᱟᱹᱵ ᱛᱮ ᱥᱤᱞᱮᱵᱟᱥ ᱵᱟᱝ ᱠᱟᱵᱷᱟᱨᱚᱜᱼᱟ᱾ ᱡᱟᱭᱦᱳᱠ, ᱱᱚᱝᱠᱟ ᱠᱟᱛᱮ ᱪᱟᱞᱟᱣ ᱠᱟᱱᱟ, ᱱᱟᱯᱟᱭ ᱠᱟᱛᱷᱟ ᱠᱟᱱᱟ᱾ ᱠᱚᱥᱪᱟᱱ ᱯᱮᱯᱟᱨ ᱦᱮᱡ ᱞᱮᱱᱟ, ᱠᱚᱥᱪᱟᱱ ᱯᱮᱯᱟᱨ ᱨᱮᱱᱟᱜ ᱫᱚ ᱪᱮᱫ ᱤᱧ ᱜᱟᱞᱢᱟᱨᱟᱣᱟ? ᱢᱟᱱᱮ ᱱᱤᱛᱚᱜ ᱡᱟᱦᱟᱸ ᱚᱱᱮ ᱟᱨᱴᱤᱯᱷᱤᱥᱤᱭᱟᱞ ᱤᱭᱟᱹᱛᱮ ᱡᱟᱦᱟᱸ ᱠᱚ ᱴᱨᱟᱱᱥᱞᱮᱴ ᱮᱫ ᱫᱚᱠᱚ, ᱦᱮᱸ, ᱠᱚᱢᱯᱤᱭᱩᱴᱟᱨ ᱛᱮ ᱴᱨᱟᱱᱥᱞᱮᱴ ᱞᱮᱫᱼᱟ ᱠᱚ, ᱡᱟᱦᱟᱸ ᱫᱚ ᱠᱚᱥᱪᱟᱱ ᱫᱚ ᱵᱟᱢ ᱢᱮᱛᱟᱜᱼᱟ, ᱢᱟᱱᱮ ᱚᱱᱟ ᱥᱟᱵᱡᱮᱠᱴ ᱨᱮᱱᱟᱜ ᱠᱚᱥᱪᱟᱱ ᱜᱮ ᱵᱟᱝ ᱠᱟᱱᱟ ᱱᱚᱝᱠᱟ᱾ ᱟᱫᱚ ᱱᱚᱜᱼᱚ ᱱᱚᱝᱠᱟᱱ ᱚᱥᱩᱵᱤᱫᱷᱟ ᱛᱟᱞᱟᱛᱮ ᱜᱤᱫᱟᱹᱨ ᱠᱚ ᱯᱟᱲᱦᱟᱜ ᱠᱟᱱᱟ, ᱢᱮᱱᱫᱚ ᱵᱤᱱᱟᱹ ᱴᱤᱪᱟᱨ ᱛᱮ, ᱵᱤᱱᱟᱹ ᱵᱳᱭ ᱠᱷᱟᱛᱟ ᱛᱮ ᱪᱟᱞᱟᱜ ᱠᱟᱱᱟ, ᱪᱟᱞᱟᱜ ᱠᱟᱱᱟ᱾ ᱱᱤᱛᱚᱜ ᱦᱚᱸ ᱚᱱᱠᱟ ᱚᱵᱚᱥᱛᱟ ᱨᱮᱜᱮ ᱢᱮᱱᱟᱜᱼᱟ᱾ ᱱᱤᱛᱚᱜ ᱡᱟᱦᱟᱸ ᱠᱷᱚᱵᱚᱨ ᱢᱮᱱᱟᱜᱼᱟ ᱡᱮ ᱞᱟᱞᱜᱚᱲ ᱨᱮ ᱦᱚᱭᱛᱳ ᱢᱤᱫᱴᱟᱝ ᱢᱟᱛᱨᱚ ᱴᱤᱪᱟᱨ ᱢᱮᱱᱟᱭᱟ, ᱩᱱᱤ ᱦᱚᱸ ᱮᱴᱟᱜ ᱢᱤᱫᱴᱟᱝ ᱥᱠᱩᱞ ᱨᱮ ᱯᱟᱲᱦᱟᱣᱮᱫ ᱠᱚᱣᱟᱭ, ᱚᱱᱟ ᱥᱠᱩᱞ ᱠᱷᱚᱱ ᱵᱟᱠᱚ ᱟᱲᱟᱜ ᱮ ᱠᱟᱱᱟ ᱱᱚᱸᱰᱮᱱᱟᱜ ᱠᱞᱟᱥ ᱦᱟᱛᱟᱣ᱾ ᱛᱚ ᱱᱤᱛᱚᱜ ᱦᱚᱸ ᱦᱟᱞᱮ ᱰᱟᱞᱮ ᱨᱮ ᱢᱮᱱᱟᱜ ᱠᱚᱣᱟ᱾ ᱞᱟᱞᱜᱚᱲ ᱜᱚᱵᱷᱚᱨᱱᱢᱮᱱᱴ ᱰᱤᱜᱽᱨᱤ ᱠᱚᱞᱮᱡᱽ ᱨᱮᱫᱚ ᱮᱛᱚᱦᱚᱵ ᱠᱷᱚᱱ ᱜᱮ ᱜᱤᱫᱟᱹᱨ ᱯᱤᱫᱟᱹᱨ ᱫᱚ, ᱢᱮᱱᱫᱚ ᱥᱟᱱᱛᱟᱞᱤ ᱢᱤᱰᱤᱭᱟᱢ ᱨᱮᱱ ᱥᱴᱩᱰᱮᱱᱴ ᱠᱚᱫᱚ ᱦᱟᱞᱮ ᱰᱟᱞᱮ ᱨᱮᱜᱮ ᱢᱮᱱᱟᱜ ᱠᱚᱣᱟ᱾ ᱚᱸᱰᱮ ᱫᱚ ᱪᱟᱹᱞᱩ ᱞᱮᱱᱟ ᱯᱷᱤᱞᱳᱡᱚᱯᱷᱤ ᱥᱟᱱᱛᱟᱞᱤ ᱢᱤᱰᱤᱭᱟᱢ ᱛᱮ, ᱟᱨ ᱦᱤᱥᱴᱨᱤ ᱟᱨ ᱯᱳᱞ ᱥᱟᱭᱮᱱᱥ ᱪᱟᱹᱞᱩ ᱟᱠᱟᱱᱟ ᱱᱟᱦᱟᱜ ᱯᱚᱨᱚᱵᱚᱨᱛᱤ ᱨᱮ ᱡᱟᱹᱱᱤᱡ ᱠᱷᱟᱱ, ᱱᱚᱣᱟ ᱯᱮᱭᱟ ᱥᱟᱵᱡᱮᱠᱴ᱾ ᱛᱚ ᱱᱩᱠᱩ ᱫᱚ ᱦᱟᱞᱮ ᱰᱟᱞᱮ ᱨᱮᱜᱮ ᱢᱮᱱᱟᱜ ᱠᱚᱣᱟ᱾ ᱟᱪᱪᱷᱟ, ᱡᱟᱭᱦᱳᱠ, ᱛᱚ ᱱᱚᱣᱟ ᱫᱚ ᱞᱟᱞᱜᱚᱲ ᱨᱮᱱᱟᱜ ᱵᱚᱱ ᱜᱟᱞᱢᱟᱨᱟᱣ ᱠᱮᱫᱟ᱾ ᱚᱱᱟ ᱞᱟᱦᱟ ᱫᱚ ᱵᱟᱸᱠᱩᱲᱟ ᱨᱮᱱᱟᱜ ᱦᱚᱸ ᱚᱱᱠᱟᱱ ᱚᱵᱚᱥᱛᱟ ᱛᱮᱜᱮ ᱪᱟᱞᱟᱣ ᱟᱠᱟᱱ ᱛᱟᱠᱚᱣᱟ ᱯᱩᱨᱟᱹ ᱢᱤᱫᱴᱟᱝ ᱥᱮᱢᱤᱥᱴᱟᱨ᱾ ᱡᱮ ᱥᱚᱢᱚᱥᱥᱟ ᱠᱚ, ᱱᱚᱣᱟ ᱥᱚᱢᱚᱥᱥᱟ ᱨᱮᱱᱟᱜ ᱥᱚᱢᱟᱫᱷᱟᱱ ᱚᱠᱛᱚ ᱨᱮ ᱱᱩᱠᱩ ᱡᱟᱦᱟᱸᱭ ᱴᱤᱪᱟᱨ ᱥᱚᱝᱜᱚᱴᱷᱚᱱ ᱠᱚ ᱢᱮᱱᱟᱜ ᱠᱚᱣᱟ ᱟᱨ ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚᱣᱟ, ᱱᱩᱠᱩᱣᱟᱜ ᱠᱟᱛᱷᱟ ᱫᱚ ᱱᱚᱝᱠᱟ ᱠᱟᱱᱟ ᱡᱮ, ᱟᱯᱮ ᱫᱚ ᱵᱟᱹᱵᱩ HS ᱦᱟᱹᱵᱤᱡ ᱞᱮ ᱯᱟᱲᱦᱟᱣ ᱠᱮᱫ ᱯᱮᱭᱟ, ᱱᱤᱛᱚᱜ ᱫᱚ ᱟᱯᱮ ᱫᱚᱯᱮ ᱢᱟᱨᱟᱝ ᱠᱟᱱᱟ, ᱦᱟᱨᱟ ᱵᱩᱨᱩ ᱠᱟᱱᱟ ᱯᱮ, ᱱᱤᱛᱚᱜ ᱫᱚ ᱟᱯᱮᱭᱟᱜ ᱥᱩᱵᱤᱫᱷᱟ ᱚᱥᱩᱵᱤᱫᱷᱟ ᱥᱚᱢᱚᱥᱥᱟ ᱠᱚᱫᱚ ᱟᱯᱮ ᱛᱮᱜᱮ ᱧᱮᱞ ᱵᱟᱜᱟᱣ ᱯᱮ᱾ ᱱᱚᱜᱼᱚ ᱱᱚᱣᱟ ᱫᱚ ᱪᱮᱫ ᱵᱚᱱ ᱢᱮᱛᱟᱜᱼᱟ, ᱦᱮᱸ ᱥᱮ? ᱟᱪᱪᱷᱟ, ᱱᱚᱜᱼᱚᱭ ᱠᱚᱞᱮᱡᱽ ᱚᱠᱛᱚ ᱨᱮ ᱡᱟᱦᱟᱸᱭ ᱴᱤᱪᱟᱨ ᱠᱚ ᱛᱟᱦᱮᱸ ᱠᱟᱱᱟ ᱵᱟᱸᱠᱩᱲᱟ ᱨᱮ, ᱡᱟᱦᱟᱸᱭ ᱯᱟᱹᱴᱷᱩᱣᱟᱹ ᱠᱚᱠᱚ ᱯᱟᱲᱦᱟᱜ ᱠᱟᱱ ᱛᱟᱦᱮᱸᱫ, ᱱᱤᱛᱚᱜ ᱦᱚᱸᱠᱚ ᱯᱟᱲᱦᱟᱜ ᱠᱟᱱᱟ, ᱱᱩᱠᱩ ᱥᱚᱸᱜᱮ ᱜᱟᱞᱢᱟᱨᱟᱣ ᱵᱟᱝ ᱠᱟᱛᱮ, ᱫᱩᱲᱩᱵ ᱵᱟᱝ ᱠᱟᱛᱮ, ᱠᱷᱚᱡᱽ ᱠᱷᱚᱵᱚᱨ ᱵᱟᱝ ᱦᱟᱛᱟᱣ ᱠᱟᱛᱮ ᱜᱮ ᱰᱟᱭᱨᱮᱠᱴ ᱩᱱᱠᱩ ᱫᱚ ᱵᱷᱤᱥᱤ ᱥᱚᱸᱜᱮ ᱠᱚ ᱜᱟᱞᱢᱟᱨᱟᱜ ᱠᱟᱱ ᱛᱟᱦᱮᱸᱫ᱾ ᱛᱚ ᱱᱚᱝᱠᱟ ᱠᱟᱛᱮ ᱥᱚᱢᱚᱥᱥᱟ ᱥᱚᱢᱟᱫᱷᱟᱱᱚᱜᱼᱟ ᱢᱮᱱᱛᱮ ᱫᱚ ᱵᱟᱝ ᱧᱮᱞ ᱟᱠᱟᱱᱟ, ᱟᱨ ᱱᱤᱛᱚᱜ ᱦᱚᱸ ᱥᱚᱢᱟᱫᱷᱟᱱ ᱢᱟ ᱵᱟᱝ ᱥᱚᱢᱟᱫᱷᱟᱱ ᱟᱠᱟᱱᱟ᱾ ᱛᱚ ᱱᱤᱛᱚᱜ ᱦᱚᱸ ᱱᱚᱣᱟ ᱠᱚᱫᱚ ᱪᱮᱫ ᱤᱧ ᱞᱟᱹᱭᱟ, ᱱᱚᱜᱼᱚ ᱱᱚᱝᱠᱟᱱᱟᱜ ᱢᱚᱛᱟᱫᱚᱨᱥᱚ, ᱢᱟᱱᱮ ᱢᱚᱛ ᱟᱨ ᱟᱫᱚᱨᱥᱚ ᱛᱮ ᱛᱟᱲᱟᱢ ᱞᱟᱦᱟᱣ ᱠᱟᱱᱟ ᱥᱟᱱᱛᱟᱞᱤ ᱢᱤᱰᱤᱭᱟᱢ, ᱞᱟᱦᱟᱣ ᱟᱠᱟᱱ ᱜᱮᱭᱟ ᱥᱟᱹᱨᱤ ᱠᱟᱛᱷᱟ, ᱠᱤᱱᱛᱩ ᱞᱟᱦᱟᱣ ᱟᱠᱟᱱ ᱨᱮᱦᱚᱸ ᱱᱚᱜᱼᱚ ᱱᱩᱱᱟᱹᱜ ᱜᱟᱱ ᱥᱚᱢᱚᱥᱥᱟ ᱢᱮᱱᱟᱜ ᱟᱠᱟᱫᱟ᱾ ᱱᱚᱣᱟ ᱫᱚ ᱵᱟᱠᱚ ᱧᱮᱞᱮᱫ ᱛᱟᱵᱚᱱᱟ᱾ ᱤᱧ ᱦᱚᱸ ᱠᱟᱛᱷᱟ ᱩᱱᱤᱧ ᱞᱟᱹᱭ ᱠᱮᱫ, "ᱟᱢ ᱫᱚ ᱪᱮᱫ ᱮᱢ ᱪᱤᱠᱟᱹᱭᱮᱫᱟ?" "ᱦᱮᱸ ᱵᱷᱟᱹᱭ, ᱤᱧ ᱫᱚ ᱪᱮᱫ ᱦᱚᱸ ᱵᱟᱹᱧ ᱪᱤᱠᱟᱹᱣ ᱠᱟᱫᱟ, ᱛᱚᱵᱮ ᱱᱚᱜᱼᱚ ᱱᱚᱣᱟ ᱠᱚ ᱧᱮᱞᱚᱜ ᱠᱟᱱᱟ᱾" ᱜᱤᱫᱟᱹᱨ ᱠᱚ ᱥᱚᱸᱜᱮ ᱨᱚᱲ ᱜᱟᱞᱢᱟᱨᱟᱣᱮᱫ ᱥᱚᱢᱚᱭ ᱫᱩᱠ ᱱᱤᱡᱮ ᱦᱚᱸ ᱵᱩᱡᱷᱟᱹᱜ ᱠᱟᱱᱟ, ᱠᱚᱥᱴᱚ ᱵᱩᱡᱷᱟᱹᱜ ᱠᱟᱱᱟ, ᱚᱱᱟ ᱠᱷᱟᱹᱛᱤᱨ ᱜᱮ ᱱᱚᱣᱟᱧ ᱥᱚᱫᱚᱨ ᱥᱟᱢᱟᱝ ᱫᱟ, ᱦᱮᱸ ᱥᱮ᱾ ᱛᱚ ᱡᱟᱭᱦᱳᱠ, ᱱᱚᱣᱟ ᱠᱚᱨᱮᱱᱟᱜ ᱥᱚᱢᱟᱫᱷᱟᱱ ᱫᱚ ᱟᱨᱚ ᱢᱩᱪᱟᱹᱫ ᱠᱟᱛᱷᱟ, ᱮᱛᱚᱦᱚᱵ ᱠᱟᱛᱷᱟ ᱚᱸᱰᱮ ᱜᱮ ᱯᱤᱱ ᱦᱤᱡᱩᱜ ᱠᱟᱱᱟ ᱡᱮ ᱥᱚᱨᱠᱟᱨᱤ ᱵᱷᱟᱵᱽᱛᱮ ᱪᱟᱹᱞᱩ ᱟᱠᱟᱱ ᱠᱷᱟᱡ ᱥᱚᱨᱠᱟᱨᱤ ᱵᱷᱟᱵᱽᱛᱮ ᱪᱮᱫᱟᱜ ᱱᱚᱣᱟ ᱴᱷᱤᱠ ᱴᱷᱟᱠ ᱵᱟᱝ ᱪᱟᱞᱟᱜ ᱠᱟᱱᱟ, ᱦᱮᱸ ᱥᱮ? ᱵᱮᱛᱚᱱ ᱡᱟᱭᱜᱟ ᱨᱤᱧ ᱦᱤᱡᱩᱜ ᱠᱟᱱᱟ᱾ ᱥᱚᱨᱠᱟᱨᱤ ᱵᱷᱟᱵᱽᱛᱮ ᱥᱚᱨᱠᱟᱨᱤ ᱥᱮᱝᱥᱮᱱ ᱜᱮ, ᱢᱟᱱᱮ ᱴᱟᱠᱟ ᱜᱮ ᱟᱹᱣᱨᱤ ᱥᱮᱝᱥᱮᱱ ᱫᱚ, ᱪᱤᱠᱟᱹᱛᱮ ᱰᱤᱯᱟᱨᱴᱢᱮᱱᱴ ᱴᱷᱤᱠ ᱴᱷᱟᱠ ᱪᱟᱞᱟᱜᱼᱟ? ᱛᱚ ᱱᱚᱣᱟ ᱡᱟᱭᱜᱟ ᱨᱮ ᱥᱚᱝᱜᱚᱴᱷᱚᱱ ᱠᱚ ᱡᱮᱦᱮᱛᱩ ᱞᱟᱹᱲᱦᱟᱹᱭ ᱠᱟᱛᱮ ᱠᱚ ᱪᱟᱹᱞᱩ ᱦᱚᱪᱚ ᱟᱠᱟᱫ ᱛᱟᱵᱚᱱᱟ ᱥᱮ ᱪᱟᱹᱞᱩ ᱦᱚᱪᱚ ᱠᱟᱫᱟ ᱵᱚᱱ, ᱛᱚ ᱟᱨᱦᱚᱸ ᱞᱟᱹᱲᱦᱟᱹᱭ ᱨᱮᱱᱟᱜ ᱵᱟᱹᱠᱤ ᱢᱮᱱᱟᱜᱼᱟ᱾ ᱛᱚ ᱱᱚᱣᱟ ᱞᱟᱹᱲᱦᱟᱹᱭ ᱫᱚ ᱚᱠᱚᱭ ᱦᱚᱸ ᱵᱟᱝ ᱠᱚ ᱞᱟᱦᱟ ᱦᱤᱡᱩᱜ ᱠᱟᱱᱟ, ᱡᱟᱦᱟᱸᱛᱮ ᱱᱤᱛᱚᱜ ᱫᱚ ᱜᱤᱫᱟᱹᱨᱟᱜ ᱥᱚᱢᱚᱥᱥᱟ ᱦᱩᱭ ᱠᱟᱱᱟ᱾ ᱡᱟᱦᱟᱸᱭ ᱜᱤᱫᱟᱹᱨ ᱠᱚ ᱯᱟᱲᱦᱟᱜ ᱠᱟᱱᱟ, ᱱᱩᱠᱩ ᱟᱹᱰᱤ ᱠᱚᱥᱴᱚ ᱠᱚ ᱧᱟᱢ ᱮᱫᱟ, ᱫᱩᱠ ᱠᱚ ᱧᱟᱢ ᱮᱫᱟ, ᱢᱮᱱᱠᱷᱟᱱ ᱵᱟᱠᱚ ᱞᱟᱹᱭ ᱫᱟᱲᱮᱭᱟᱜ ᱠᱟᱱᱟ᱾ ᱱᱚᱜᱼᱚᱭ ᱡᱮ ᱢᱤᱫ ᱜᱷᱟᱹᱲᱤᱡ ᱞᱟᱦᱟᱧ ᱞᱟᱹᱭ ᱠᱮᱫᱟ, ᱜᱤᱫᱟᱹᱨ ᱠᱚᱠᱚ ᱢᱮᱛᱟᱣ ᱟᱠᱟᱫ ᱠᱚᱣᱟ ᱡᱮ, "ᱵᱟᱹᱵᱩ, ᱟᱯᱮ ᱫᱚᱯᱮ ᱦᱟᱨᱟᱣ ᱠᱟᱱᱟ, ᱱᱤᱛᱚᱜ ᱫᱚ ᱟᱯᱮᱛᱮ ᱧᱮᱞ ᱞᱟᱜᱟᱣ ᱯᱮᱭᱟ", ᱦᱮᱸ᱾ ᱛᱚ ᱱᱚᱣᱟ ᱠᱚᱫᱚ ᱜᱤᱫᱟᱹᱨ ᱠᱚ ᱞᱟᱹᱭ ᱟᱠᱟᱫ ᱠᱚᱣᱟ᱾ ᱱᱤᱛᱚᱜ ᱵᱚᱱ ᱠᱩᱞᱤ ᱞᱮᱠᱚ ᱠᱷᱟᱡ ᱦᱚᱭᱛᱳ ᱡᱟᱦᱟᱸᱭᱟᱜ ᱥᱟᱦᱚᱥ ᱢᱮᱱᱟᱜᱼᱟ ᱩᱱᱠᱩ ᱫᱚᱠᱚ ᱞᱟᱹᱭᱟ, ᱡᱟᱦᱟᱸᱭᱟᱜ ᱥᱟᱦᱚᱥ ᱵᱟᱹᱱᱩᱜᱼᱟ ᱩᱱᱠᱩ ᱫᱚ ᱵᱟᱝ ᱠᱚ ᱞᱟᱹᱭᱟ᱾ ᱱᱟᱯᱟᱭ ᱠᱟᱛᱷᱟ, ᱛᱟᱦᱮᱸ ᱦᱚᱪᱚᱱ᱾ ᱛᱟᱵᱚᱱᱟᱠᱚ ᱱᱩᱠᱩ ᱫᱚ, ᱱᱩᱠᱩ ᱥᱟᱱᱛᱟᱲᱤ ᱢᱤᱰᱤᱭᱟᱢ ᱨᱮᱱ ᱜᱤᱫᱟᱹᱨ ᱠᱚᱫᱚ, ᱯᱟᱹᱴᱷᱩᱣᱟᱹ ᱠᱚᱫᱚ, ᱢᱟᱹᱭ ᱵᱟᱹᱵᱩ ᱛᱟᱠᱚ ᱫᱚ ᱥᱚᱢᱯᱚᱫ ᱠᱟᱱᱟ ᱠᱚ, ᱥᱚᱱᱟ ᱠᱟᱱᱟ ᱠᱚ, ᱟᱹᱨᱤᱪᱟᱹᱞᱤ ᱞᱟᱭᱼᱞᱟᱠᱪᱟᱨ ᱠᱚ ᱥᱟᱵ ᱫᱚᱦᱚᱭᱟᱠᱚ᱾ ᱟᱨᱦᱚᱸ ᱢᱤᱫᱴᱟᱝ ᱱᱚᱝᱠᱟᱱ ᱜᱚᱢᱠᱮ ᱢᱟᱭ ᱞᱟᱹᱭ ᱠᱮᱫ ᱜᱮ ᱡᱮ ᱢᱤᱫᱴᱟᱝ ᱱᱚᱣᱟ ᱯᱟᱲᱦᱟᱣ ᱠᱟᱛᱮ ᱢᱤᱫᱴᱟᱝ ᱱᱟᱯᱟᱭ ᱢᱟᱹᱡᱷᱤ ᱦᱟᱲᱟᱢᱮ ᱵᱮᱱᱟᱜᱼᱟ ᱟᱛᱳ ᱨᱮ᱾ ᱱᱟᱯᱟᱭ ᱠᱟᱛᱷᱟ ᱠᱟᱱᱟ᱾ ᱛᱚ ᱢᱟᱹᱡᱷᱤ ᱦᱟᱲᱟᱢ ᱢᱟᱠᱚ ᱵᱮᱱᱟᱜ ᱜᱮ, ᱦᱮᱸ, ᱵᱩᱡᱽ ᱠᱤᱫᱟᱹᱧ᱾ ᱢᱮᱱᱠᱷᱟᱱ ᱱᱩᱠᱩ ᱯᱟᱹᱴᱷᱩᱣᱟᱹ ᱜᱤᱫᱽᱨᱟᱹᱣᱟᱜ ᱛᱚ ᱢᱤᱫᱴᱟᱝ ᱵᱷᱚᱵᱤᱥᱥᱚᱛ ᱢᱮᱱᱟᱜᱼᱟ ᱵᱷᱟᱹᱭ᱾ ᱚᱱᱟ ᱵᱷᱚᱵᱤᱥᱥᱚᱛ ᱵᱮᱲᱟ ᱨᱮᱫᱚ ᱪᱮᱫ ᱵᱚᱱ ᱩᱭᱦᱟᱹᱨᱚᱜ ᱠᱟᱱᱟ, ᱦᱮᱸ ᱥᱮ ᱵᱟᱝ? ᱟᱨ ᱢᱤᱫᱴᱟᱝ ᱢᱩᱪᱟᱹᱫ ᱨᱮ ᱱᱚᱣᱟᱧ ᱞᱟᱹᱭᱟ, ᱱᱚᱜᱼᱚ ᱱᱚᱣᱟ ᱡᱟᱭᱜᱟ ᱨᱮ ᱚᱠᱚᱭ ᱠᱚ ᱪᱮᱫ ᱞᱮᱠᱟ ᱵᱚᱱ ᱵᱷᱟᱵᱽᱱᱟᱭᱮᱫᱼᱟ᱾ ᱱᱚᱜᱼᱚᱭ ᱡᱮ ᱴᱤᱪᱟᱨ ᱠᱚᱣᱟᱜ ᱢᱟᱱᱮ ᱯᱟᱨᱢᱟᱱᱮᱱᱴᱞᱤ ᱚᱸᱰᱮ ᱱᱤᱭᱳᱜᱚᱜ ᱢᱟᱠᱚ, ᱥᱛᱷᱟᱭᱤᱜ ᱢᱟᱠᱚ, ᱥᱮ ᱩᱱᱠᱩᱣᱟᱜ ᱵᱮᱛᱚᱱ ᱰᱷᱮᱨᱚᱜ ᱢᱟ, ᱱᱚᱣᱟ ᱠᱚ ᱞᱟᱹᱜᱤᱫ ᱛᱮ ᱥᱚᱝᱜᱚᱴᱷᱚᱱ ᱠᱚᱠᱚ ᱵᱟᱲᱟᱭ ᱦᱚᱪᱚ ᱞᱮᱫ ᱠᱚᱣᱟ ᱩᱱᱠᱩ ᱢᱟᱪᱮᱫ ᱠᱚ᱾ ᱛᱚ ᱚᱱᱟ ᱡᱟᱭᱜᱟ ᱠᱚᱨᱮᱱᱟᱜ ᱜᱟᱞᱢᱟᱨᱟᱣ ᱠᱷᱚᱱᱟᱜ ᱱᱚᱝᱠᱟ ᱦᱤᱡᱩᱜ ᱠᱟᱱᱟ ᱡᱮ ᱛᱟᱦᱚᱞᱮ ᱢᱟᱪᱮᱫ ᱠᱚᱜᱮ ᱜᱚᱲᱚ ᱫᱚᱠᱚ ᱧᱟᱢᱟ, ᱠᱤᱱᱛᱩ ᱢᱟᱪᱮᱫ ᱠᱚ ᱚᱱᱟ ᱟᱱᱫᱳᱞᱚᱱ ᱨᱮ ᱞᱟᱦᱟ ᱦᱤᱡᱩᱜ ᱦᱩᱭᱩᱜᱼᱟ᱾ ᱢᱟᱱᱮ ᱦᱚᱭᱛᱳ ᱤᱭᱩᱱᱤᱵᱷᱟᱨᱥᱤᱴᱤ ᱨᱮᱱᱟᱜ ᱜᱮᱴ ᱨᱮ, ᱠᱚᱞᱮᱡᱽ ᱨᱮᱱᱟᱜ ᱜᱮᱴ ᱨᱮ ᱱᱩᱠᱩ ᱦᱚᱸ ᱫᱷᱚᱨᱱᱟ ᱫᱩᱲᱩᱵ ᱦᱩᱭᱩᱜ ᱛᱟᱠᱚᱣᱟ, ᱥᱮ ᱩᱱᱠᱩ ᱢᱟᱱᱮ ᱠᱚᱞᱮᱡᱽ ᱵᱤᱨᱩᱫᱽ ᱨᱮ, ᱤᱭᱩᱱᱤᱵᱷᱟᱨᱥᱤᱴᱤ ᱵᱤᱨᱩᱫᱽ ᱨᱮ ᱟᱱᱫᱳᱞᱚᱱ ᱞᱟᱜᱟᱜᱼᱟ᱾ ᱟᱫᱚ ᱱᱚᱣᱟ ᱜᱮ ᱚᱸᱰᱮ ᱢᱟᱪᱮᱫ ᱠᱚᱠᱚ ᱧᱮᱞ ᱵᱟᱲᱟ ᱠᱮᱫᱟ ᱠᱚ ᱡᱮ ᱡᱟᱦᱟᱸ ᱡᱟᱭᱜᱟ ᱨᱮ ᱯᱟᱲᱦᱟᱣ ᱦᱩᱭᱩᱜ ᱠᱟᱱᱟ ᱥᱮ ᱱᱤᱭᱳᱜᱽ ᱟᱠᱟᱫ ᱢᱮᱭᱟᱭ ᱡᱟᱦᱟᱸᱭ, ᱩᱱᱤ ᱵᱤᱨᱩᱫᱽ ᱨᱮ ᱚᱱᱠᱟ ᱚᱱᱟ ᱩᱪᱤᱛ ᱦᱩᱭᱩᱜᱼᱟ ᱥᱮ ᱵᱟᱝ ᱦᱩᱭᱩᱜᱼᱟ, ᱚᱱᱟ ᱠᱷᱟᱹᱛᱤᱨ ᱩᱱᱠᱩ ᱦᱚᱸ ᱵᱟᱠᱚ ᱞᱟᱦᱟᱣ ᱠᱟᱱᱟ᱾ ᱛᱚ ᱱᱚᱣᱟ ᱠᱚ ᱜᱟᱞᱢᱟᱨᱟᱣ ᱨᱮ ᱧᱮᱞ ᱧᱟᱢ ᱮᱱᱟ ᱱᱚᱝᱠᱟ ᱡᱮ ᱥᱚᱝᱜᱚᱴᱷᱚᱱ ᱡᱩᱫᱤ ᱠᱚ ᱞᱟᱹᱲᱦᱟᱹᱭᱟ, ᱚᱠᱚᱭᱟᱜ ᱞᱟᱵᱷ ᱦᱩᱭᱩᱜᱼᱟ? ᱞᱟᱵᱷ ᱛᱚ ᱥᱚᱝᱜᱚᱴᱷᱚᱱᱟᱜ ᱫᱚ ᱵᱟᱝ ᱦᱩᱭᱩᱜᱼᱟ᱾ ᱚᱠᱚᱭᱟᱜ ᱦᱩᱭᱩᱜᱼᱟ? ᱡᱟᱦᱟᱸᱭ ᱴᱤᱪᱟᱨ, ᱚᱱᱮ ᱞᱟᱦᱟᱨᱤᱧ ᱞᱟᱹᱭ ᱠᱮᱫ, ᱚᱡᱳᱜᱽᱜᱚ, ᱚᱵᱳᱭᱫᱷᱚ ᱡᱟᱦᱟᱸᱭ ᱴᱤᱪᱟᱨ ᱠᱚ ᱱᱤᱭᱳᱜᱽ ᱟᱠᱟᱱᱟ, ᱩᱱᱠᱩᱣᱟᱜ ᱞᱟᱵᱷ ᱦᱩᱭᱩᱜᱼᱟ, ᱩᱱᱠᱩ ᱵᱮᱛᱚᱱ ᱠᱚ ᱧᱟᱢᱟ᱾ ᱛᱟᱦᱚᱞᱮ ᱱᱚᱣᱟ ᱞᱟᱹᱜᱤᱫ ᱛᱮᱦᱚᱸ ᱦᱚᱭᱛᱳ ᱥᱚᱝᱜᱚᱴᱷᱚᱱ ᱠᱚ ᱵᱟᱠᱚ ᱞᱟᱦᱟ ᱦᱤᱡᱩᱜ ᱠᱟᱱᱟ᱾ ᱦᱮᱸ, ᱱᱚᱜᱼᱚ ᱱᱚᱝᱠᱟᱱ ᱵᱮᱯᱟᱨ ᱢᱮᱱᱟᱜᱼᱟ᱾ ᱟᱫᱚ ᱱᱤᱛᱚᱜ ᱦᱚᱸ ᱥᱚᱢᱵᱷᱚᱵ ᱠᱟᱱᱟ ᱦᱚᱭᱛᱳ, ᱪᱤᱱᱛᱟᱹ ᱵᱷᱟᱵᱽᱱᱟ ᱞᱮᱠᱷᱟᱱ ᱟᱵᱚ ᱦᱚᱸ ᱥᱟᱱᱟᱢ ᱦᱚᱲᱜᱮ ᱪᱤᱱᱛᱟᱹ ᱵᱷᱟᱵᱽᱱᱟᱭ ᱛᱟᱵᱚᱱ ᱯᱮ, ᱱᱚᱜᱼᱚ ᱱᱚᱝᱠᱟᱱ ᱚᱵᱚᱥᱛᱷᱟ ᱨᱮ ᱢᱮᱱᱟᱜᱼᱟ᱾ ᱛᱚ ᱱᱩᱠᱩᱣᱟᱜ ᱵᱷᱚᱵᱤᱥᱥᱚᱛ ᱚᱠᱟ ᱥᱮᱫ ᱪᱟᱞᱟᱜᱼᱟ? ᱦᱮᱸ, ᱱᱟᱯᱟᱭ ᱠᱟᱛᱷᱟ ᱠᱟᱱᱟ, ᱱᱚᱣᱟ ᱦᱚᱸ ᱮᱠᱫᱚᱢ ᱩᱡᱽᱡᱚᱞ ᱵᱷᱚᱵᱤᱥᱥᱚᱛ, ᱮᱠᱫᱚᱢ ᱢᱟᱱᱮ ᱢᱮᱫ ᱢᱟᱨᱥᱟᱞ, ᱮᱠᱫᱚᱢ ᱯᱷᱟᱨᱪᱟ ᱜᱮᱭᱟ ᱰᱟᱦᱟᱨ, ᱡᱮ ᱥᱠᱩᱞ ᱠᱚᱞᱮᱡᱽ ᱠᱷᱩᱞᱟᱹᱣ ᱞᱮᱱᱠᱷᱟᱱ ᱱᱩᱠᱩ ᱢᱟᱹᱭ ᱵᱟᱹᱵᱩ ᱛᱟᱠᱚ ᱜᱮ, ᱱᱩᱠᱩ ᱡᱟᱦᱟᱸᱭ ᱱᱤᱛᱚᱜ ᱮᱢ ᱮ ᱨᱮᱠᱚ ᱯᱟᱲᱦᱟᱜ ᱠᱟᱱᱟ ᱥᱮ ᱮᱢ ᱮ ᱯᱷᱟᱥᱴ ᱤᱭᱟᱨ ᱨᱮ, ᱡᱟᱦᱟᱸᱭ ᱫᱚ ᱛᱷᱟᱨᱰ ᱤᱭᱟᱨ ᱨᱮ, ᱜᱨᱮᱡᱩᱭᱮᱥᱚᱱ ᱛᱷᱟᱨᱰ ᱤᱭᱟᱨ, ᱱᱩᱠᱩ ᱠᱚᱜᱮ ᱪᱟᱹᱠᱨᱤ ᱠᱚ ᱧᱟᱢᱟ, ᱱᱚᱣᱟ ᱦᱚᱸ ᱱᱟᱯᱟᱭ ᱠᱟᱛᱷᱟ ᱠᱟᱱᱟ᱾ ᱢᱮᱱᱠᱷᱟᱱ ᱚᱠᱟ ᱨᱮᱪᱚᱝ ᱠᱩᱠᱞᱤ ᱛᱟᱦᱮᱱ ᱠᱟᱱᱟ, ᱜᱤᱫᱟᱹᱨ ᱠᱚᱣᱟᱜ ᱠᱚᱥᱴᱚ ᱫᱩᱠ ᱢᱮᱱᱟᱜ ᱠᱟᱫᱟ, ᱱᱚᱣᱟ ᱪᱮᱛᱟᱱ ᱨᱮ ᱠᱟᱹᱢᱤ ᱞᱟᱜᱟᱜᱼᱟ ᱥᱮ ᱵᱟᱝ ᱞᱟᱜᱟᱜᱼᱟ, ᱱᱚᱣᱟ ᱠᱟᱹᱴᱤᱡ ᱩᱭᱦᱟᱹᱨ ᱛᱟᱵᱚᱱ ᱯᱮ᱾ ᱱᱤᱛᱚᱜ ᱱᱚᱜᱼᱚ ᱱᱚᱝᱠᱟᱱᱟᱜ ᱚᱵᱚᱥᱛᱟ ᱵᱟᱦᱨᱮ ᱠᱷᱚᱱᱟᱜ ᱫᱚ ᱪᱟᱹᱞᱩ ᱟᱠᱟᱱᱟ, ᱯᱚᱥᱪᱤᱢ ᱵᱚᱝᱜᱚ ᱨᱮ ᱥᱟᱱᱛᱟᱞᱤ ᱢᱤᱰᱤᱭᱟᱢ ᱪᱟᱹᱞᱩ ᱟᱠᱟᱱᱟ, ᱥᱚᱨᱠᱟᱨ ᱯᱟᱦᱴᱟ ᱠᱷᱚᱱᱟᱜ ᱥᱟᱱᱛᱟᱞᱤ ᱢᱤᱰᱤᱭᱟᱢ ᱪᱟᱹᱞᱩ ᱟᱠᱟᱱᱟ, ᱥᱚᱨᱠᱟᱨᱤ ᱠᱚᱞᱮᱡᱽ ᱨᱮ ᱱᱟᱯᱟᱭ ᱠᱟᱛᱷᱟ ᱠᱟᱱᱟ, ᱥᱚᱨᱠᱟᱨᱤ ᱤᱭᱩᱱᱤᱵᱷᱟᱨᱥᱤᱴᱤ ᱨᱮ ᱱᱟᱯᱟᱭ ᱠᱟᱛᱷᱟ ᱠᱟᱱᱟ, ᱠᱤᱱᱛᱩ ᱚᱱᱟ ᱵᱷᱤᱛᱤᱨ ᱨᱮᱱᱟᱜ ᱯᱚᱨᱤᱠᱟᱴᱷᱟᱢᱳ, ᱚᱱᱟ ᱵᱷᱤᱛᱤᱨ ᱨᱮᱱᱟᱜ ᱱᱚᱝᱠᱟᱱ ᱫᱩᱠ ᱠᱚᱥᱴᱚ, ᱱᱚᱣᱟ ᱠᱚᱫᱚ ᱵᱟᱝ ᱥᱟᱵ ᱨᱟᱠᱟᱵ ᱨᱮᱱᱟᱜ ᱜᱮ ᱠᱟᱛᱷᱟ ᱠᱟᱱᱟ, ᱢᱮᱱᱠᱷᱟᱱ ᱥᱟᱵ ᱨᱟᱠᱟᱵ ᱦᱩᱭᱱᱟ ᱡᱟᱛᱮ ᱱᱚᱣᱟ ᱪᱮᱛᱟᱱ ᱠᱟᱹᱢᱤ ᱦᱩᱭᱩᱜ, ᱱᱚᱣᱟ ᱪᱮᱛᱟᱱ, ᱪᱮᱫ ᱤᱧ ᱞᱟᱹᱭᱟ, ᱱᱩᱠᱩ ᱜᱤᱫᱽᱨᱟᱹᱣᱟᱜ ᱵᱷᱚᱵᱤᱥᱥᱚᱛ ᱟᱞᱚ ᱱᱚᱥᱴᱚᱜ, ᱚᱱᱟ ᱠᱚ ᱡᱟᱛᱮ ᱵᱚᱱ ᱧᱮᱞ ᱫᱟᱨᱟᱢ ᱫᱟᱲᱮᱭᱟᱜ, ᱚᱱᱟ ᱠᱷᱟᱹᱛᱤᱨ ᱜᱮ ᱵᱷᱤᱰᱤᱭᱳᱧ ᱵᱮᱱᱟᱣ ᱠᱮᱫ ᱛᱟᱵᱚᱱᱟ᱾ ᱟᱨ ᱢᱟᱲᱟᱝ ᱨᱤᱧ ᱞᱟᱹᱭ ᱞᱮᱫᱟ, ᱜᱤᱫᱟᱹᱨ ᱠᱚᱣᱟᱜ ᱫᱩᱠ ᱠᱚᱥᱴᱚ ᱟᱹᱰᱤ ᱰᱷᱮᱨ ᱧᱮᱞᱚᱜ ᱠᱟᱱᱟ, ᱚᱱᱟ ᱠᱷᱟᱹᱛᱤᱨ ᱦᱚᱸ ᱱᱚᱣᱟ ᱵᱷᱤᱰᱤᱭᱳᱧ ᱵᱮᱱᱟᱣ ᱠᱮᱫᱟ᱾ ᱢᱟ ᱮᱱᱠᱷᱟᱱ ᱱᱚᱣᱟ ᱪᱮᱛᱟᱱ ᱪᱤᱱᱛᱟᱹ ᱵᱷᱟᱵᱽᱱᱟᱭ ᱛᱟᱵᱚᱱ ᱯᱮ᱾ ᱢᱩᱪᱟᱹᱫ ᱫᱟᱹᱧ ᱱᱚᱰᱮ ᱜᱮ᱾